ᱠᱟᱹᱴᱤᱡ ᱮᱢᱟᱹᱧ ᱢᱮᱥᱮ᱾ ᱮᱱᱟ ᱵᱩᱞᱩᱝ ᱠᱟᱹᱴᱤᱡ ᱮᱢᱟᱹᱧ ᱢᱮᱥᱮ᱾ Oh no! ᱢᱟ, ᱟᱢ ᱫᱚ ᱡᱚᱡᱚᱢ ᱪᱷᱩᱴᱟᱹᱣ ᱟᱠᱟᱱᱟ ᱵᱟ? ᱥᱟᱥᱟᱝ ᱠᱟᱹᱴᱤᱡ ᱤᱢᱟᱹᱧ ᱢᱮᱥᱮ᱾ ᱵᱟᱹᱪᱩᱜ ᱟᱠᱟᱫ ᱛᱟᱞᱮᱭᱟ᱾ ᱚᱱᱟ ᱥᱟᱥᱟᱝ ᱪᱟᱵᱟ ᱟᱠᱟᱱ ᱛᱟᱯᱮᱭᱟ? ᱦᱳᱭ, ᱚᱱᱟ ᱠᱚᱭ ᱜᱤᱧ ᱦᱮᱡ ᱟᱠᱟᱱᱟ᱾ ᱚᱱᱟ ᱤᱧᱟᱹᱜ ᱵᱩᱞᱩᱝ ᱪᱟᱵᱟ ᱟᱠᱟᱱ ᱛᱟᱞᱮ ᱛᱮ ᱚᱱᱟ ᱠᱚᱠᱚᱧ ᱦᱮᱡ ᱟᱠᱟᱱᱟ᱾ ᱵᱟᱭ ᱨᱚᱲ ᱠᱟᱱ ᱫᱚ᱾ ᱟᱭᱩ, ᱟᱹᱰᱤ ᱫᱟᱜᱟᱨ ᱫᱟᱜᱟᱨ ᱮ ᱜᱚᱛᱚᱭᱮᱫ ᱫᱚ᱾ ᱤᱱᱟᱹ ᱯᱟᱪᱮ ᱨᱟᱹᱜᱤ ᱟᱠᱟᱱᱟ᱾ ᱦᱤᱡᱩᱜ ᱪᱚᱱᱟ᱾ ᱮ ᱫᱟᱹᱭ᱾ ᱮ, ᱱᱚᱛᱮ ᱦᱤᱡᱩᱜ ᱢᱮᱥᱮ᱾ ᱦᱟᱱᱛᱮ ᱪᱟᱞᱟᱣ ᱤᱫᱤᱭᱮᱱᱟ᱾ ᱮᱱᱟ ᱵᱩᱞᱩᱝ᱾ ᱚᱱᱟ ᱨᱟᱹᱜᱤ ᱠᱚᱫᱚ ᱦᱟᱱᱛᱮ ᱠᱟᱜ ᱛᱟᱢ ᱥᱮ, ᱫᱮᱥᱮ ᱮᱢᱟᱞᱤᱧ ᱢᱮ᱾ ᱵᱟᱵᱟ ᱡᱚ᱾ ᱮᱱᱟ ᱩᱛᱤ ᱥᱩᱛᱤ ᱛᱮᱦᱮᱧ ᱜᱮ ᱱᱚᱝᱠᱟᱭ ᱡᱚᱜᱮᱜᱼᱟ ᱥᱮ ᱩᱱᱫᱤᱱ ᱦᱚᱸ ᱚᱱᱠᱟᱭ ᱡᱚᱜ ᱛᱟᱦᱮᱸᱫ? ᱱᱮᱛᱟᱨ ᱩᱱᱫᱤᱱ ᱢᱟ ᱡᱚᱸᱫᱽᱨᱟ ᱜᱮ ᱧᱮᱞ ᱛᱟᱦᱮᱸᱫ, ᱛᱮᱦᱮᱧ ᱢᱟ ᱟᱹᱰᱤ ᱥᱟᱯᱷᱟ ᱫᱟᱹᱭ᱾ ᱮ, ᱛᱤᱸᱜᱩ ᱛᱷᱤᱨ ᱧᱚᱜᱚᱜ ᱢᱮᱥᱮ᱾ ᱦᱮᱱᱟ ᱨᱮᱞᱤᱧ ᱦᱮᱡ ᱟᱠᱟᱱ ᱫᱚ, ᱟᱫᱚ ᱛᱤᱨᱮᱢ ᱮᱢᱟ ᱦᱟᱹᱞᱤᱧᱟ ᱚᱱᱟ ᱡᱤᱱᱤᱥ ᱠᱚᱫᱚ ᱢᱟᱥᱮ? ᱡᱤᱱᱤᱥ ᱠᱚᱠᱚᱭ ᱵᱤᱱ ᱦᱮᱡ ᱟᱠᱟᱱᱟ ᱵᱟᱝᱟ? ᱡᱤᱱᱤᱥ ᱠᱚᱠᱚᱭ ᱵᱤᱱ ᱦᱮᱡ ᱟᱠᱟᱱᱟ? ᱦᱮᱸ? ᱦᱳᱭ᱾ ᱤᱧ ᱞᱚᱜᱟᱜ ᱠᱟᱛᱷᱟ ᱵᱟᱹᱵᱤᱱ ᱩᱭᱦᱟᱹᱨ ᱠᱟᱜᱼᱟ? ᱤᱧ ᱞᱚᱜ ᱡᱮ ᱢᱚᱴᱚᱨ ᱥᱟᱭᱠᱮᱞ ᱨᱮ ᱤᱧ ᱵᱟᱹᱵᱤᱱ ᱫᱩᱲᱩᱵ ᱞᱤᱫᱤᱧᱟ, ᱚᱸᱰᱮ ᱪᱤᱠᱤᱞ ᱧᱩᱨ ᱦᱚᱴᱚ ᱠᱟᱛᱮᱫ ᱵᱤᱱ ᱩᱴᱷᱟᱹᱭᱮᱱᱟ ᱵᱟᱡᱟᱨ ᱛᱮ, ᱟᱫᱚ ᱤᱧ ᱞᱚᱜᱟᱜ ᱫᱚᱵᱤᱱ ᱦᱤᱲᱤᱧ ᱠᱮᱜᱼᱟ, ᱤᱧ ᱫᱚ ᱵᱟᱹᱧ ᱦᱤᱲᱤᱧ ᱠᱟᱜᱼᱟ᱾ ᱮᱱᱟ ᱟᱹᱞᱤᱧ ᱞᱤᱧ ᱢᱮᱱᱟ ᱯᱟᱞᱮᱱ ᱫᱩᱲᱩᱵ ᱮᱱᱟ᱾ ᱦᱳᱭ, ᱤᱧ ᱢᱮᱱᱟ ᱯᱟᱞᱮ ᱤᱧ ᱛᱟᱭᱚᱢ ᱨᱮᱜᱮ ᱢᱮᱱᱟᱭᱟ᱾ ᱛᱮᱦᱮᱧ ᱚᱱᱟ ᱫᱚ ᱤᱧ ᱞᱚᱜ ᱫᱚ ᱵᱟᱹᱵᱤᱱ ᱩᱭᱦᱟᱹᱨ ᱞᱮᱜᱼᱟ, ᱛᱮᱦᱮᱧ ᱦᱟᱸᱜ ᱵᱤᱱ ᱦᱤᱡᱩᱜᱼᱟ, ᱱᱚᱣᱟ ᱠᱚᱠᱚᱭ ᱵᱩᱞᱩᱝ ᱪᱟᱵᱟ ᱟᱠᱟᱱᱟ, ᱚᱱᱟ ᱵᱟᱹᱞᱤ ᱛᱟᱱᱟᱜ ᱚᱱᱟ ᱵᱟᱢ ᱮᱨᱟᱜ ᱠᱟᱱᱟ ᱩᱛᱩ ᱨᱮ, ᱥᱤᱵᱤᱞᱚᱜ ᱠᱟᱱᱟ᱾ ᱚᱱᱟ ᱥᱟᱥᱟᱝ ᱪᱟᱵᱟ ᱟᱠᱟᱱ ᱛᱟᱢᱟ, ᱟᱢ ᱚᱱᱟ ᱤᱴᱟᱹ ᱜᱩᱸᱰᱤ ᱨᱤᱫ ᱠᱟᱛᱮᱫ ᱵᱟᱢ ᱮᱨᱟᱜ ᱠᱟᱱᱟ᱾ ᱦᱮᱸ? ᱚᱠᱟ ᱛᱮᱵᱤᱱ ᱫᱟᱹᱲᱟ? ᱵᱟᱭ ᱜᱟᱱᱚᱜ ᱫᱚ᱾ ᱚᱱᱟ ᱠᱚ ᱜᱟᱱ ᱞᱮᱠᱷᱟᱱ ᱟᱢ ᱴᱷᱮᱱ ᱫᱚ ᱪᱮᱫ ᱞᱤᱧ ᱦᱤᱡᱩᱜᱼᱟ ᱵᱷᱟᱞᱟ? ᱵᱚᱦᱚᱜ ᱠᱚ ᱵᱟᱝ ᱯᱚᱥᱟᱜᱚᱜ ᱠᱟᱱ ᱛᱟᱵᱤᱱᱟ, ᱵᱟᱝ ᱯᱚᱥᱟᱜᱚᱜ ᱠᱟᱱ ᱛᱟᱵᱤᱱᱟ, ᱢᱚᱨᱚᱱ ᱠᱚ ᱵᱟᱝ ᱰᱷᱩᱠᱟᱹᱣ ᱟᱵᱤᱱ ᱠᱟᱱᱟ, ᱵᱟᱹᱵᱤᱱ ᱜᱩᱡᱩᱜ ᱠᱟᱱ ᱫᱚ ᱱᱚᱰᱮ ᱫᱚ᱾ ᱟᱹᱵᱤᱱ ᱫᱚ ᱱᱚᱰᱮ ᱫᱟᱞ ᱮᱞᱟᱝ ᱥᱮ ᱮᱜᱮᱨ ᱮᱞᱟᱝ? ᱪᱤᱠᱟᱹᱭᱟ? ᱵᱟᱹᱵᱤᱱ ᱴᱷᱤᱠᱟᱹᱭᱟ᱾ ᱟᱹᱵᱤᱱ ᱫᱚ ᱪᱮᱫ ᱤᱧ ᱞᱟᱹᱭᱟ? ᱟᱹᱵᱤᱱ ᱫᱚ ᱚᱠᱟᱛᱮ ᱪᱮᱫ ᱢᱮᱫ ᱱᱟᱣᱟ ᱛᱮᱵᱤᱱ ᱦᱮᱡ ᱟᱠᱟᱱᱟ ᱢᱟᱥᱮ? ᱴᱟᱹᱴᱤ ᱫᱩᱣᱟᱹᱨ ᱨᱮ ᱵᱟᱹᱵᱤᱱ ᱛᱚᱦᱚᱫ ᱞᱮᱱ ᱫᱚ, ᱥᱚᱦᱚᱨ ᱛᱮ ᱵᱟᱹᱵᱤᱱ, ᱢᱩ ᱠᱚ ᱵᱟᱝ ᱵᱮᱲᱟ ᱞᱮᱱ ᱛᱟᱹᱵᱤᱱ ᱫᱚ, ᱡᱟᱸᱜᱟ ᱠᱚ ᱵᱟᱝ ᱪᱷᱩᱴᱤ ᱞᱮᱱ ᱛᱟᱹᱵᱤᱱ ᱫᱚ, ᱱᱚᱝᱠᱟ, ᱱᱚᱝᱠᱟ, ᱱᱚᱝᱠᱟ ᱵᱟᱹᱵᱤᱱ ᱛᱟᱲᱟᱢ ᱞᱮᱫ ᱫᱚ, ᱱᱚᱝᱠᱟ, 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 ᱢᱮᱫ ᱠᱚ ᱵᱟᱝ ᱯᱩᱴᱷᱩᱡ ᱞᱮᱱ ᱛᱟᱹᱵᱤᱱ ᱫᱚ, ᱱᱚᱝᱠᱟ ᱵᱤᱱ ᱛᱟᱲᱟᱢ ᱠᱮᱭᱟ, ᱱᱚᱝᱠᱟ, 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 ᱱᱚᱝᱠᱟ᱾ ᱤᱱᱟᱹᱜ ᱜᱮ ᱮᱜᱮᱨ ᱞᱤᱧ ᱢᱮ, ᱡᱟᱹᱥᱛᱤ ᱮᱢᱟ ᱞᱤᱧ ᱢᱮ᱾ ᱤᱱᱟᱹᱜ ᱜᱮ, ᱤᱱᱟᱹᱜ ᱜᱮ᱾ ᱤᱧᱟᱹᱜ ᱚᱲᱟᱜ ᱨᱮᱫᱚ ᱪᱮᱫ ᱦᱚᱸ ᱵᱟᱹᱵᱤᱱ ᱧᱟᱢᱟ᱾ ᱛᱮᱦᱮᱧ ᱠᱷᱚᱡ ᱫᱚ ᱪᱮᱫ ᱦᱚᱸ ᱵᱟᱹᱵᱤᱱ ᱧᱟᱢᱟ᱾ ᱟᱹᱵᱤᱱ ᱫᱚ ᱫᱟᱜ ᱦᱚᱸ ᱫᱟᱜ ᱵᱟᱹᱧ ᱮᱢᱟ ᱵᱤᱱᱟ᱾ ᱱᱚᱰᱮ ᱡᱟᱦᱟᱸ ᱛᱤᱥ ᱦᱟᱺᱰᱤ ᱠᱚ ᱦᱩᱭᱩᱜᱼᱟ, ᱦᱟᱺᱰᱤ ᱦᱚᱸ ᱵᱟᱹᱧ ᱮᱢᱟ ᱵᱤᱱᱟ᱾ ᱦᱟᱺᱰᱤ ᱥᱟᱞᱟᱜ ᱵᱤᱥ ᱮᱢ ᱠᱟᱛᱮ ᱟᱹᱵᱤᱱ ᱫᱚ ᱧᱩ ᱜᱚᱡ ᱵᱤᱱᱟᱹᱧ᱾ ᱚᱠᱟ ᱞᱮᱠᱟ ᱵᱤᱱ ᱤᱧ ᱦᱚᱸᱧ ᱞᱟᱸᱜᱟ ᱪᱟᱵᱟᱭᱮᱱᱟ᱾ ᱤᱧ ᱦᱚᱸᱧ ᱞᱟᱸᱜᱟ ᱪᱟᱵᱟᱭᱮᱱᱟ, ᱫᱟᱜ ᱠᱚ ᱛᱮᱛᱟᱝ ᱠᱤᱫᱤᱧᱟ ᱫᱟᱹᱭ᱾ ᱫᱟᱜ ᱛᱮᱛᱟᱝ ᱢᱮᱭᱟ᱾ ᱟᱹᱵᱤᱱ ᱫᱚ ᱱᱚᱸᱰᱮ ᱜᱮ, ᱱᱚᱸᱰᱮ ᱜᱮ, ᱱᱚᱸᱰᱮ ᱜᱮ ᱱᱚᱝᱠᱟ ᱢᱚᱱᱮ ᱢᱚᱱᱮ ᱛᱤᱧ ᱵᱷᱟᱹᱵᱤᱭᱮᱜᱼᱟ, ᱞᱤᱸᱵᱩᱫ ᱜᱚᱡ ᱵᱤᱱᱟᱹᱧ᱾ ᱟᱨᱦᱚᱸ ᱢᱚᱱᱮ ᱢᱚᱱᱮ ᱛᱤᱧ ᱵᱷᱟᱹᱵᱤᱭᱮᱜᱼᱟ, ᱟᱹᱵᱤᱱ ᱫᱚ ᱱᱚᱸᱰᱮ ᱜᱤᱧ ᱫᱟᱞ ᱜᱚᱡ ᱵᱤᱱᱟ᱾ ᱟᱨᱦᱚᱸ ᱢᱚᱱᱮ ᱢᱚᱱᱮ ᱛᱤᱧ ᱵᱷᱟᱹᱵᱤᱭᱮᱜᱼᱟ, ᱱᱚᱸᱰᱮᱧ ᱛᱷᱟᱹᱭᱟᱹ ᱵᱤᱱᱟᱹᱧ, ᱛᱷᱟᱹᱭᱟᱹ ᱵᱷᱟᱱᱴᱤᱞ ᱜᱚᱫ ᱠᱟᱵᱤᱱᱟ᱾ ᱚᱠᱟ ᱞᱮᱠᱟ ᱵᱤᱱ ᱢᱚᱱᱮ ᱠᱤᱫᱤᱧᱟ ᱱᱟ? ᱤᱧ ᱫᱚ ᱱᱟ, ᱤᱧ ᱦᱤᱞᱳᱜ ᱫᱚ ᱵᱟᱹᱵᱤᱱ ᱩᱭᱦᱟᱹᱨ ᱞᱮᱭᱟ᱾ ᱡᱟᱞ ᱪᱟᱴᱟ ᱫᱚ ᱵᱟᱹᱵᱤᱱ ᱢᱚᱨᱚᱱᱚᱜ ᱠᱟᱱ ᱫᱚ, ᱵᱟᱹᱵᱤᱱ ᱢᱚᱨᱚᱱᱚᱜ ᱠᱟᱱ ᱫᱚ, ᱵᱟᱹᱵᱤᱱ ᱢᱚᱨᱚᱱᱚᱜ Oh no! ᱮᱱᱟ᱾ ᱦᱚᱸ᱾ ᱮᱱᱟ, ᱪᱤᱠᱟᱹᱭᱮᱱᱟ ᱱᱩᱭ ᱫᱚ? ᱮᱱᱟ, ᱯᱟᱪᱮ ᱟᱞᱟᱝ ᱢᱚᱨᱚᱱ ᱞᱟᱹᱭᱛᱮ ᱟᱡ ᱜᱮ ᱢᱚᱨᱚᱱ ᱮᱱᱟ? ᱟᱡ ᱜᱮ ᱱᱟᱭ ᱢᱚᱨᱚᱱ ᱮᱱ ᱫᱚ᱾ ᱮᱱᱟ, ᱥᱟᱦᱮᱵᱮᱜᱼᱟ ᱥᱮ ᱵᱟᱝ? ᱢᱟᱥᱮ, ᱢᱟᱥᱮ᱾ ᱦᱳᱭ ᱢᱮᱥᱮ, ᱦᱳᱭ ᱢᱮᱥᱮ᱾ ᱮ ᱫᱟᱹᱭ, ᱫᱟᱹᱭ ᱱᱟ᱾ ᱮᱱᱟ, ᱵᱟᱭ ᱜᱚᱝ ᱮᱫ ᱫᱚ᱾ ᱮᱱᱟᱢ ᱮᱜᱮᱨᱟ ᱢᱮᱱᱛᱮ ᱟᱫᱚ ᱩᱱᱟᱹᱜ ᱡᱳᱨ ᱛᱮᱢ ᱮᱜᱮᱨᱟ ᱢᱟᱥᱮ? ᱦᱮᱸ᱾ ᱠᱟᱹᱴᱤᱡ ᱫᱚ ᱡᱤᱨᱟᱹᱣ ᱧᱚᱜ ᱠᱚᱜᱼᱟᱭ ᱦᱩᱱᱟᱹᱝ᱾ ᱟᱹᱰᱤ ᱡᱳᱨᱮ ᱮᱜᱮᱨ ᱠᱮᱫ ᱞᱟᱝ ᱫᱚ᱾ ᱟᱹᱰᱤ ᱡᱳᱨᱮ ᱮᱜᱮᱨ ᱠᱮᱫ ᱞᱟᱝᱟ᱾ ᱦᱮᱸ, ᱥᱮᱱ ᱥᱮᱱ ᱥᱟᱱᱟᱭ ᱥᱮᱫ ᱪᱚᱱᱟᱜ᱾ ᱮᱱᱟ, ᱮ ᱫᱟᱹᱭ, ᱵᱮᱨᱮᱫ ᱢᱮ, ᱮᱜᱮᱨ ᱵᱷᱟᱜᱟᱣ ᱮᱱᱟᱢ ᱥᱮ ᱵᱟᱝᱟ? ᱟᱨ ᱠᱟᱹᱴᱤᱡ ᱮᱜᱮᱨ ᱞᱤᱧ ᱢᱮ᱾ ᱦᱳᱭ, ᱟᱨ ᱠᱟᱹᱴᱤᱡ ᱮᱜᱮᱨ ᱞᱤᱧ ᱢᱮ᱾ ᱵᱮᱨᱮᱫ ᱢᱮ, ᱮᱜᱮᱨ ᱞᱤᱧ ᱢᱮ᱾ ᱟᱨ ᱨᱟᱹᱜᱤ ᱫᱚ ᱟᱞᱚᱢ ᱨᱟᱹᱜᱤᱜᱼᱟ ᱩᱱᱟᱹᱜ᱾ ᱟᱞᱚᱢ ᱨᱟᱹᱜᱤᱜᱼᱟ ᱵᱟᱥᱮ, ᱮᱜᱮᱨ ᱞᱤᱧ ᱢᱮ ᱟᱨ ᱪᱮᱫ ᱞᱟᱝ ᱠᱟᱹᱴᱤᱡ᱾ ᱪᱤᱠᱟᱹᱭᱟ ᱢᱟᱥᱮ? ᱢᱤᱫᱴᱤᱡ ᱞᱟᱝ ᱟᱭᱰᱤᱭᱟᱭᱟ᱾ ᱦᱮᱸ᱾ ᱫᱮ, ᱦᱮᱸ? ᱦᱟᱱᱛᱮ ᱠᱷᱚᱱᱟᱜ ᱦᱤᱡᱩᱜ ᱛᱮᱞᱟᱝ ᱥᱩᱴᱟᱹᱣ ᱜᱚᱫ ᱠᱟᱭᱟ᱾ ᱦᱮᱸ᱾ No, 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 no. Oh no! ᱮᱱᱟ ᱟᱹᱵᱤᱱ ᱫᱚ ᱵᱟᱹᱵᱤᱱ ᱥᱮᱱ ᱟᱠᱟᱱᱟ ᱵᱟᱝᱟ? ᱮᱱᱟ ᱵᱟᱹᱵᱤᱱ ᱥᱮᱱ ᱟᱠᱟᱱᱟ, ᱟᱹᱵᱤᱱ ᱫᱚ ᱵᱟᱹᱵᱤᱱ ᱥᱮᱱ ᱟᱠᱟᱱᱟ᱾ No, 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 no. ᱮᱱᱟ ᱤᱱ ᱦᱤᱞᱳᱜ ᱢᱟ ᱟᱹᱰᱤ ᱡᱳᱨᱤᱧ ᱚᱫᱷᱟᱣ ᱠᱮᱫ ᱠᱤᱱᱟ, ᱮᱜᱮᱨ ᱦᱚᱧ ᱮᱜᱮᱨ ᱠᱮᱫ ᱠᱤᱱᱟ, ᱟᱨ ᱛᱮᱦᱮᱧ ᱢᱟᱠᱤᱱ ᱜᱚᱛᱤᱭᱟᱹᱧ ᱠᱟᱱᱟ᱾ ᱢᱮᱱᱠᱷᱟᱱ ᱨᱚᱲ ᱢᱟ ᱥᱟᱱᱟᱧ ᱠᱟᱱᱟ, ᱟᱫᱚ ᱪᱮᱫ ᱠᱚᱠᱤᱱ ᱢᱮᱱ ᱮᱢᱟᱱᱟ, ᱦᱟᱯᱮᱧ ᱨᱚᱲᱟᱠᱤᱱ ᱜᱮ᱾ ᱮᱛᱮᱱᱟ ᱮ ᱢᱟᱹᱭ, ᱢᱟᱹᱭ, ᱵᱟᱹᱵᱤᱱ ᱨᱚᱲᱟ ᱵᱟ? ᱟᱹᱞᱤᱧ ᱠᱚᱫᱚ ᱵᱟᱹᱞᱤᱧ ᱨᱚᱲ ᱵᱟᱲᱟᱭᱟ᱾ ᱤᱱᱟᱹ ᱦᱤᱞᱳᱜ ᱠᱟᱛᱷᱟ ᱫᱚ ᱵᱟᱢ ᱩᱭᱦᱟᱹᱨᱟ, ᱩᱱᱟᱹᱜ ᱮᱢ ᱞᱟᱜᱟ ᱠᱮᱫ ᱞᱤᱧᱟ, ᱫᱟᱞ ᱠᱮᱫ ᱞᱤᱧᱟ, ᱟᱨ ᱱᱤᱛᱚᱜ ᱨᱚᱲ ᱜᱚᱫ ᱥᱟᱱᱟᱭᱮ ᱠᱟᱱᱟ᱾ ᱮᱱᱟ ᱟᱸᱡᱚᱢ ᱵᱤᱱ, ᱫᱟᱞ ᱛᱚᱞ ᱢᱟ ᱦᱩᱭᱩᱜ ᱜᱮᱭᱟ, ᱟᱫᱚ ᱟᱹᱵᱤᱱ ᱦᱚᱸ ᱚᱱᱠᱟ ᱜᱮᱵᱤᱱ ᱵᱷᱩᱞᱟᱱ ᱛᱟᱦᱮᱸᱜᱼᱟ, ᱚᱱᱟ ᱠᱷᱟᱹᱛᱤᱨ ᱤᱧ ᱦᱚᱧ ᱨᱟᱹᱜᱤᱭᱮᱱᱟ᱾ ᱟᱫᱚ ᱤᱧ ᱦᱚᱸ ᱵᱟᱝ ᱨᱚᱲ ᱥᱟᱱᱟᱧ ᱠᱟᱱᱟ, ᱢᱮᱱᱠᱷᱟᱱ ᱩᱱᱤ ᱡᱚ ᱴᱚᱱᱴᱚ ᱦᱟᱲᱟᱢᱮ ᱦᱮᱡ ᱞᱮᱱᱟᱭ ᱥᱮᱛᱟᱜ ᱨᱮ, ᱩᱱᱤ ᱤᱧᱮ ᱠᱟᱹᱢᱤ ᱦᱚᱦᱚ ᱠᱟᱣᱫᱤᱧᱟᱭ ᱱᱟ ᱠᱷᱚᱛᱤᱧ ᱫᱤᱯᱤᱞᱟ ᱦᱟᱸᱜ ᱟᱠᱚ ᱚᱲᱟᱜ, ᱟᱠᱚᱣᱟᱜ ᱵᱟᱹᱫᱽ ᱨᱮ᱾ ᱟᱫᱚᱭ ᱞᱟᱹᱭᱮᱫ ᱛᱟᱦᱮᱸᱜ ᱟᱭ ᱟᱹᱵᱤᱱ ᱦᱚᱸ ᱪᱮᱛᱟᱭ ᱦᱚᱦᱚ ᱠᱟᱣᱟᱫ ᱵᱤᱱᱟᱭ᱾ ᱟᱫᱚ ᱢᱤᱫᱴᱟᱝ ᱵᱟᱹᱫᱽ ᱨᱮᱵᱚᱱ ᱠᱟᱹᱢᱤᱭᱟ ᱥᱮ, ᱟᱫᱚ ᱨᱚᱲ ᱢᱟ ᱦᱩᱭᱩᱜ ᱜᱮᱭᱟ᱾ ᱟᱫᱚ ᱚᱱᱟ ᱠᱷᱟᱹᱛᱤᱨ ᱱᱤᱛᱚᱜ ᱤᱧ ᱨᱚᱲ ᱥᱟᱰᱮᱭᱟᱵᱤᱱ ᱠᱟᱱᱟ᱾ ᱡᱩᱫᱤ ᱵᱟᱹᱵᱤᱱ ᱨᱚᱲᱟ, ᱛᱚᱵᱮ ᱚᱸᱰᱮ ᱦᱟᱸᱜ ᱠᱟᱹᱢᱤ ᱴᱷᱮᱡ ᱫᱤᱠᱤ ᱦᱟᱸᱜ ᱵᱟᱹᱵᱤᱱ ᱨᱚᱲ ᱛᱮ ᱦᱟᱸᱜ ᱤᱧ ᱥᱟᱞᱟᱜ ᱧᱮᱞᱚᱜ ᱜᱮ ᱫᱚᱵᱤᱱ᱾ ᱮᱱᱟ, ᱨᱚᱲᱟᱭᱟᱞᱟᱝ, ᱵᱟᱠᱷᱟᱱ ᱢᱤᱫᱴᱟᱝ ᱵᱟᱹᱫᱽ ᱨᱮᱜᱮ ᱦᱟᱸᱜ ᱵᱚ ᱠᱟᱹᱢᱤᱭᱟ, ᱚᱠᱟ ᱞᱮᱠᱟᱢ ᱚᱱᱠᱟᱢ ᱠᱟᱹᱢᱤᱭᱟ ᱞᱟᱹᱭ ᱢᱮ? ᱚᱱᱟ ᱜᱮᱛᱚ ᱫᱚᱠᱛᱟ ᱦᱟᱹᱴᱤᱧ ᱠᱚᱦᱚᱸ ᱵᱟᱭ ᱜᱟᱱᱚᱜᱼᱟ᱾ ᱦᱮᱸ᱾ ᱨᱚᱲᱟᱭᱟᱞᱟᱝ᱾ ᱦᱳᱭ ᱱᱟ᱾ ᱮᱱᱟ ᱮ ᱫᱟᱹᱭ᱾ ᱮᱱᱟᱞᱤᱧ ᱨᱚᱲ ᱜᱮᱭᱟ ᱨᱚᱲ ᱫᱚ, ᱟᱫᱚ ᱩᱱ ᱦᱤᱞᱳᱜ ᱚᱫᱷᱟ ᱫᱚᱞᱤᱧ ᱦᱤᱲᱤᱧᱟ ᱟᱫᱚ᱾ ᱦᱳᱭ᱾ ᱚ ᱦᱚᱸ᱾ ᱡᱮᱛᱮ ᱨᱮᱦᱚᱸ ᱢᱤᱫᱴᱟᱝ ᱵᱟᱹᱫᱽ ᱨᱮ ᱦᱟᱸᱜ ᱵᱚ ᱠᱟᱹᱢᱤᱭᱟ ᱦᱳᱭ, ᱥᱮ᱾ ᱚᱱᱟ ᱠᱟᱛᱷᱟ ᱜᱮ, ᱟᱫᱚ ᱵᱟᱹᱫᱽ ᱨᱮᱵᱚᱱ ᱠᱟᱹᱢᱤᱭᱟ ᱥᱮ, ᱟᱫᱚ ᱨᱚᱲ ᱛᱮᱢᱟ ᱦᱩᱭᱩᱜ ᱜᱮᱭᱟ, ᱫᱚᱠᱛᱟ ᱠᱚᱢᱟ ᱦᱟᱸᱜ ᱤᱧ ᱠᱚᱭ ᱵᱤᱱᱟ᱾ ᱦᱮᱸ᱾ ᱟᱨ ᱟᱹᱵᱤᱱ ᱦᱚᱸᱵᱤᱱ ᱫᱚᱨᱠᱟᱨᱚᱜ ᱠᱷᱟᱱ ᱵᱤᱱ ᱠᱚᱭᱤᱧᱟ᱾ ᱦᱮᱸ᱾ ᱟᱫᱚ ᱚᱱᱟ ᱠᱷᱟᱹᱛᱤᱨ ᱠᱷᱟᱹᱯᱟᱹᱨᱤ ᱫᱚ ᱢᱮᱱᱟᱜ ᱜᱮᱭᱟ, ᱚᱱᱠᱟ ᱮᱜᱮᱨ ᱠᱚᱦᱚᱸ ᱢᱮᱱᱟᱜ ᱠᱟᱜ ᱜᱮᱭᱟ᱾ ᱟᱫᱚ ᱚᱱᱟ ᱢᱮᱱᱛᱮ ᱡᱮ ᱢᱤᱫᱴᱟᱝ ᱵᱟᱹᱫᱽ ᱨᱮ ᱵᱟᱵᱚᱱ ᱠᱟᱹᱢᱤᱭᱟ, ᱚᱱᱠᱟ ᱢᱟ ᱵᱟᱝᱟ᱾ ᱱᱟᱞᱦᱟ ᱛᱩᱢᱟᱹᱞ ᱵᱟᱢ ᱠᱚᱨᱟᱣ ᱠᱷᱟᱱ ᱫᱚ ᱡᱚᱢᱟᱢ ᱪᱤᱠᱟᱹᱛᱮ? ᱚᱱᱟ ᱜᱮᱛᱚ᱾ ᱚᱱᱟ ᱜᱮ᱾ ᱟᱹᱥᱩᱞᱚᱜ ᱟᱢ ᱪᱤᱠᱟᱹᱛᱮ? ᱦᱮᱸ᱾ ᱟᱫᱚ ᱱᱟ ᱤᱧ ᱦᱚᱸ ᱡᱟᱦᱟᱸ ᱛᱤᱥ ᱜᱮ ᱱᱟᱥᱮᱱᱟᱜ ᱮᱜᱮᱨ ᱦᱟᱞᱟᱧ ᱵᱤᱱ ᱵᱟᱠᱷᱟᱡ᱾ ᱦᱳᱭ, ᱚᱱᱟ ᱵᱟᱹᱫᱽ ᱨᱮᱜᱮ ᱱᱟᱜ ᱪᱷᱩᱴᱤ ᱫᱚ ᱱᱟᱦᱟᱜ ᱩᱱ ᱡᱚᱠᱷᱟ ᱩᱱ ᱡᱚᱠᱷᱟ ᱮᱜᱮᱨᱤᱧ ᱵᱤᱱ ᱡᱟᱦᱟᱱᱟᱜ ᱜᱮ ᱦᱟᱸᱜ᱾ ᱦᱳᱭ ᱱᱟ? ᱦᱳᱭ ᱱᱟ᱾ ᱮᱱᱟ ᱟᱹᱵᱤᱱ ᱫᱚ ᱚᱠᱟ ᱥᱮᱱ ᱵᱤᱱ ᱩᱰᱩᱠ ᱟᱠᱟᱱᱟ? ᱮᱱᱟ ᱴᱟᱺᱰᱤ ᱡᱚᱝ ᱞᱤᱧ ᱪᱟᱞᱟᱣ ᱞᱮᱱᱟ᱾ ᱦᱳᱭ, ᱟᱹᱣᱨᱤ ᱞᱤᱧ ᱟᱹᱨᱩᱵᱚᱜᱼᱟ᱾ ᱚᱱᱟ ᱠᱷᱟᱹᱛᱤᱨ ᱱᱟ ᱮᱱᱟᱝ ᱠᱷᱚᱱ ᱰᱷᱟᱱ ᱰᱷᱟᱱ ᱥᱚᱭᱤᱧ ᱠᱟᱱᱟ᱾ ᱟᱹᱵᱤᱱ ᱫᱚ ᱤᱡ ᱡᱟᱴᱟ ᱛᱮᱜᱮ ᱢᱮᱱᱟᱜ ᱵᱤᱱᱟ᱾ ᱮᱱᱟ ᱴᱟᱺᱰᱤ ᱦᱩᱭ ᱠᱟᱛᱮ ᱫᱚ ᱟᱹᱨᱩᱵᱚᱜ ᱠᱟᱛᱷᱟ ᱥᱮ? ᱮᱱᱟ ᱱᱚᱜᱼᱚᱭ ᱞᱤᱧ ᱪᱟᱞᱟᱣ ᱜᱚᱫᱚᱜ ᱠᱟᱱᱟ, ᱟᱢᱮᱢ ᱧᱟᱢ ᱜᱚᱫ ᱠᱮᱫ ᱞᱤᱧᱟ᱾ ᱚ, ᱟᱹᱨᱩᱵᱚᱜ ᱜᱮᱵᱤᱱ ᱥᱮᱱᱚᱜ ᱠᱟᱱᱟ? ᱦᱳᱭ᱾ ᱚ, ᱱᱟᱯᱟᱭᱮᱱᱟ, ᱥᱮᱱᱚᱜ ᱵᱤᱱ ᱦᱟᱸᱜ᱾ ᱮᱱᱟ ᱢᱟᱹᱭ, ᱫᱟᱹᱛᱟᱹᱱᱤ ᱠᱚᱵᱤᱱ ᱥᱟᱵ ᱠᱟᱜᱼᱟ ᱥᱮ ᱵᱟᱝᱟ? ᱮᱱᱟ ᱢᱤᱫᱴᱮᱡ ᱤᱧ ᱥᱟᱵ ᱛᱚᱨᱟ ᱞᱮᱜᱼᱟ᱾ ᱢᱤᱫᱴᱮᱡ ᱦᱮᱱᱟᱜᱼᱟ ᱵᱟ? ᱟᱢ ᱫᱚ ᱵᱟᱢ ᱫᱟᱹᱛᱟᱹᱱᱤ ᱟᱠᱟᱱᱟ? ᱵᱟᱹᱧ ᱫᱟᱹᱛᱟᱹᱱᱤ ᱟᱠᱟᱱᱟ, ᱤᱧ ᱢᱟ ᱚᱱᱠᱟ ᱜᱤᱧ ᱚᱰᱚᱠ ᱦᱮᱡ ᱮᱱᱟ᱾ ᱚᱠᱚᱭ ᱵᱟᱠᱷᱨᱟ ᱱᱟᱢ ᱟᱹᱜᱩ ᱞᱮᱜᱼᱟ? ᱮᱱᱟ ᱱᱚᱝᱠᱟ ᱜᱤᱧ ᱥᱟᱵ ᱛᱚᱨᱟ ᱞᱮᱜᱼᱟ᱾ ᱟᱪᱪᱷᱟ, ᱟᱪᱪᱷᱟ᱾ ᱤᱧ ᱞᱟᱹᱭ ᱤᱨᱤᱞᱤᱧ ᱠᱚᱲᱟ ᱠᱚ ᱧᱟᱢᱮ ᱠᱷᱟᱱ ᱚᱱᱛᱮ ᱨᱤᱧ ᱮᱢᱟᱭᱟ᱾ ᱦᱮᱸ᱾ ᱮᱱᱟ, ᱟᱹᱵᱤᱱ ᱴᱷᱮᱱ ᱫᱚ ᱴᱟᱱᱴᱟ ᱦᱟᱲᱟᱢ ᱫᱚ ᱛᱤᱱ ᱨᱮᱱᱟᱭ ᱦᱮᱡ ᱞᱮᱱ ᱛᱮ? ᱮᱱᱟ ᱵᱷᱳᱨ ᱵᱷᱳᱨ ᱛᱮ᱾ ᱵᱷᱳᱨ ᱥᱮᱛᱟᱜ ᱨᱮ ᱦᱮᱡ ᱞᱮᱱᱟ᱾ ᱥᱤᱢ ᱠᱚ ᱨᱟᱜ ᱟᱠᱟᱜᱼᱟ, ᱩᱱᱤ ᱦᱮᱡ ᱛᱚᱨᱟ ᱟᱠᱟᱱᱟ᱾ ᱥᱤᱢ ᱨᱟᱜ ᱥᱚᱸᱜᱮ ᱜᱮ ᱦᱮᱡ ᱛᱚᱨᱟ ᱟᱠᱟᱱᱟ᱾ ᱮᱱᱟ ᱢᱟᱹᱭ, ᱤᱧ ᱴᱷᱮᱱ ᱚᱱᱟᱭ ᱦᱮᱡ ᱞᱮᱱᱟᱭ ᱧᱩᱛ ᱨᱮ᱾ ᱚ ᱦᱚᱸ᱾ ᱤᱧ ᱢᱟᱧ ᱡᱟᱹᱯᱤᱫ ᱞᱮᱜᱼᱟ, ᱤᱧ ᱞᱟᱹᱭᱮᱜᱼᱟ, ᱚᱠᱚᱭ ᱠᱩᱢᱵᱽᱲᱩ ᱠᱟᱱᱟ? ᱵᱚᱛᱚᱨ ᱜᱤᱧ ᱵᱩᱡᱷᱟᱹᱣ ᱠᱮᱜᱼᱟ᱾ ᱦᱮᱸ᱾ ᱟᱫᱚ ᱮᱠᱞᱟ ᱚᱲᱟᱜ ᱨᱮ ᱮᱱᱟᱭ ᱰᱷᱟᱯ ᱰᱷᱟᱯᱟᱨ ᱟᱢᱟᱭ, ᱟᱫᱚ ᱵᱟᱢ ᱵᱚᱛᱚᱨᱚᱜᱼᱟ? ᱮᱱᱟ ᱢᱟᱹᱭ ᱮᱦᱮᱨᱚᱜ ᱠᱟᱱ ᱫᱚ᱾ ᱮᱱᱟᱢ ᱦᱤᱲᱤᱧ ᱠᱮᱜᱼᱟ ᱵᱟ, ᱞᱟᱴᱷᱟ ᱢᱟᱱᱟ ᱯᱟᱹᱪᱷᱞᱟᱹ ᱥᱮᱫ ᱨᱮ᱾ ᱮᱱᱟ ᱢᱟ, ᱤᱧ ᱫᱩᱧ ᱦᱤᱲᱤᱧ ᱠᱟᱜᱼᱟ᱾ ᱯᱟᱹᱪᱷᱞᱟᱹ ᱥᱮᱫ ᱨᱮ ᱞᱟᱴᱷᱟ ᱭᱟ, ᱵᱟᱭ ᱴᱷᱤᱠᱟᱹ ᱫᱟᱲᱮᱭᱟᱜ ᱠᱟᱱᱟ᱾ ᱚᱱᱟ ᱨᱚᱠᱟ ᱨᱚᱠᱟ ᱩᱢ ᱨᱚᱠᱟ ᱨᱚᱠᱟ ᱩᱢ ᱯᱷᱟᱨᱪᱟᱜᱼᱟ᱾ ᱵᱟᱝᱟ, ᱩᱢ ᱯᱷᱟᱨᱪᱟᱜ ᱱᱟᱦᱟᱜ ᱤᱧ ᱟᱹᱣᱨᱤᱧ ᱛᱩᱯᱩᱱ ᱫᱚ᱾ ᱚᱱᱟ ᱫᱚ ᱠᱷᱚᱛ ᱤᱭᱟᱹ ᱵᱚ ᱪᱟᱞᱟᱜ ᱫᱚ ᱦᱟᱸᱜ᱾ ᱠᱷᱚᱛ ᱫᱤᱯᱤᱞ? ᱦᱳᱭ᱾ ᱮᱱᱟ, ᱜᱩᱲᱟᱹ ᱠᱩᱲ ᱵᱤᱱ ᱟᱹᱜᱩ ᱠᱟᱜᱼᱟ? ᱵᱟᱝᱟ, ᱦᱤᱲᱤᱧ ᱠᱟᱜ ᱞᱤᱧ ᱛᱚᱨᱟ᱾ ᱤᱧ ᱢᱟ ᱜᱩᱲᱟᱹ ᱠᱩᱲ ᱵᱟᱹᱧ ᱜᱟᱥᱟᱣ ᱠᱷᱟᱱ, ᱤᱧ ᱢᱟ, ᱪᱮᱫ ᱤᱧ ᱞᱟᱹᱭᱟ, ᱴᱟᱺᱰᱤ ᱜᱮ ᱵᱟᱝ ᱚᱰᱚᱠᱚᱜᱼᱟ᱾ ᱟᱫᱚ ᱚᱱᱟ ᱠᱷᱟᱹᱛᱤᱨ ᱜᱩᱰᱟᱹ ᱠᱚ ᱚᱲᱟᱜ ᱨᱮᱫᱚ ᱦᱮᱱᱟᱜᱼᱟ ᱱᱩᱱᱟᱹᱜ ᱜᱟᱱ᱾ ᱟᱫᱚ ᱟᱹᱵᱤᱱ ᱫᱟᱹᱛᱟᱹᱱᱤᱧ ᱠᱚᱭ ᱠᱮᱫ ᱵᱤᱱᱟ, ᱟᱹᱵᱤᱱ ᱧᱮᱞᱛᱮ ᱚᱱᱟ ᱱᱚᱰᱮ ᱫᱚ ᱜᱩᱰᱟᱹ ᱠᱚ ᱵᱟᱹᱧ ᱧᱟᱢᱮᱜᱼᱟ᱾ ᱮᱱᱟ ᱴᱚᱱᱴᱚ ᱦᱟᱲᱟᱢ ᱫᱚ ᱛᱤᱱᱟᱹᱜ ᱠᱟᱛᱮ ᱱᱟᱭ ᱞᱟᱹᱭᱟᱫ ᱵᱤᱱᱟ ᱟᱹᱵᱤᱱ ᱫᱚ ᱢᱩᱡᱽᱨᱤ? ᱦᱮᱸ, 250 ᱠᱟᱛᱮ᱾ ᱦᱳᱭ᱾ 250? ᱦᱳᱭ, ᱦᱳᱭ᱾ ᱦᱟᱯᱮ ᱴᱚᱱᱴᱚ ᱦᱟᱲᱟᱢ ᱦᱤᱡᱩᱜ ᱢᱮ ᱦᱟᱸᱜ ᱞᱟᱝ ᱮᱢᱟᱢ ᱠᱟᱱᱟ᱾ ᱛᱤᱱᱟᱹᱜ ᱞᱟᱹᱭᱟᱫ ᱢᱮᱭᱟ? ᱮᱱᱟ 200 ᱴᱟᱠᱟᱭ ᱢᱤᱛᱟᱹᱧ ᱠᱟᱱᱟᱭ᱾ ᱞᱟᱹᱭᱟᱭ, "ᱟᱢ ᱫᱚᱢ ᱵᱚᱭᱚᱥ ᱟᱠᱟᱱᱟᱢ, ᱵᱩᱰᱷᱤ ᱧᱚᱜ ᱜᱮᱭᱟ, ᱟᱢ ᱫᱚ ᱵᱟᱢ ᱠᱟᱹᱢᱤ ᱫᱟᱲᱮᱭᱟᱜᱼᱟ᱾" ᱦᱳᱭ᱾ ᱚᱦᱚᱧ ᱵᱩᱡᱷᱟᱹᱣ ᱠᱮᱜᱼᱟ, ᱵᱩᱡᱷᱟᱹᱣ ᱠᱮᱜᱼᱤᱧ᱾ ᱮᱱᱟ ᱟᱯᱮ ᱞᱮᱠᱟ ᱧᱮᱞᱮᱫ ᱠᱚᱣᱟᱭ ᱚᱠᱚᱭ ᱱᱟᱣᱟ ᱱᱟᱣᱟ ᱵᱟᱹᱦᱩ ᱠᱩᱲᱤ, ᱚᱠᱚᱭ ᱠᱚ ᱠᱩᱪᱤ ᱧᱚᱜ ᱜᱮᱭᱟ, ᱩᱱᱠᱩ ᱫᱚ ᱱᱟ ᱡᱟᱹᱥᱛᱤ ᱯᱩᱭᱥᱟᱹ ᱮᱢᱟ ᱠᱚ ᱠᱟᱱᱟᱭ᱾ ᱦᱳᱭ ᱱᱟ᱾ ᱮᱱᱟ ᱟᱹᱰᱤ ᱠᱷᱟᱨᱟᱯ ᱱᱚᱡᱚᱨ ᱛᱟᱭᱱᱟ ᱴᱚᱱᱴᱚ ᱦᱟᱲᱟᱢᱟᱜ ᱫᱚ᱾ ᱠᱷᱟᱨᱟᱯ ᱱᱚᱡᱚᱨ ᱛᱟᱭ᱾ ᱟᱨ ᱤᱧ ᱢᱟ ᱨᱟᱴ ᱯᱟᱴ ᱮᱜᱮᱨ ᱠᱩᱲᱤ ᱥᱮ᱾ ᱦᱳᱭ, ᱦᱳᱭ, ᱦᱳᱭ᱾ ᱚᱱᱟ ᱠᱷᱟᱹᱛᱤᱨ ᱤᱧ ᱫᱚ, ᱚᱱᱟ ᱠᱷᱟᱹᱛᱤᱨ 200 ᱴᱟᱠᱟᱭ ᱢᱮᱱ ᱠᱟᱣᱫᱤᱧᱟ᱾ ᱮᱱᱟ ᱦᱳᱭ᱾ ᱟᱫᱚ ᱤᱧ ᱦᱚᱸ ᱡᱩᱫᱤ ᱟᱹᱵᱤᱱ ᱞᱮᱠᱟ ᱥᱤᱵᱤᱞ ᱥᱤᱵᱤᱞᱤᱧ ᱨᱚᱲ ᱠᱮᱭᱟ, ᱟᱨ ᱤᱧ ᱦᱚᱸ ᱡᱩᱫᱤ ᱵᱚᱭᱚᱥ ᱟᱹᱵᱤᱱ ᱠᱷᱚᱡ ᱠᱟᱹᱴᱤᱡ ᱠᱚᱢ ᱠᱚᱜᱼᱟ, ᱛᱚᱵᱮ ᱫᱚ ᱯᱟᱞᱮ ᱤᱧ ᱫᱚ 300 ᱜᱟᱱᱮ ᱮᱢ ᱠᱤᱧᱟᱹ᱾ ᱦᱳᱭ ᱱᱟ᱾ ᱦᱳᱭ ᱱᱟ᱾ ᱟᱹᱰᱤ ᱠᱷᱟᱨᱟᱯ ᱱᱚᱡᱚᱨ ᱛᱟᱭᱱᱟ ᱩᱱᱤ ᱦᱟᱲᱟᱢᱟᱜ ᱫᱚ᱾ ᱟᱹᱞᱤᱧ ᱫᱚ ᱵᱟᱹᱞᱤᱧ ᱵᱟᱲᱟᱭ ᱠᱟᱫᱟ ᱩᱱᱤ ᱦᱟᱲᱟᱢ ᱫᱚ᱾ Oh no! ᱠᱩᱢᱟᱹᱝ, ᱟᱫᱚ ᱵᱟᱹᱫᱽ ᱥᱮᱱᱮᱢ ᱦᱮᱡ ᱩᱛᱟᱹᱨᱮᱱᱟ ᱵᱟ? ᱦᱮᱸᱛᱮ ᱠᱩᱢᱟᱹᱝ ᱵᱟᱹᱦᱩ, ᱟᱯᱮᱭᱟᱜ ᱫᱚ ᱫᱟᱭᱤᱛᱛᱚ ᱜᱮᱭᱟᱱ ᱢᱮᱱᱛᱮ ᱢᱮᱱᱟᱜ ᱛᱟᱯᱮᱭᱟ ᱥᱮ ᱵᱟᱝ? ᱢᱮᱱᱟᱜᱼᱟ, ᱢᱮᱱᱟᱜᱼᱟ᱾ ᱢᱮᱱᱟᱜ ᱛᱟᱯᱮᱭᱟ? ᱡᱩᱫᱤ ᱢᱮᱱᱟᱜᱼᱟ, ᱛᱚᱵᱮ ᱠᱷᱟᱱ ᱪᱮᱫᱟᱜ ᱱᱤᱛᱚᱜ ᱫᱷᱟᱹᱵᱤᱡ ᱤᱧᱟᱹᱜ ᱠᱷᱚᱛ ᱢᱟᱫᱮ ᱛᱮᱜᱮ ᱵᱟᱯᱮ ᱥᱮᱱ ᱟᱠᱟᱱᱟ? ᱱᱚᱜᱼᱚ ᱱᱟ ᱫᱚ ᱪᱮᱫ ᱠᱟᱱᱟ, ᱵᱟᱵᱤᱱ ᱧᱮᱞ ᱧᱟᱢᱮᱜᱼᱟ? ᱚᱱᱟ ᱢᱟ ᱫᱟᱹᱛᱟᱹᱱᱤ ᱠᱟᱱᱤᱧ ᱧᱮᱞᱮᱫ ᱜᱮᱭᱟ, ᱢᱮᱱᱠᱷᱟᱱ ᱟᱯᱮ ᱢᱟ ᱥᱮᱛᱟᱜ ᱨᱮᱜᱮ ᱛᱤᱧ ᱞᱟᱹᱭ ᱟᱠᱟᱫ ᱯᱮᱭᱟ, ᱥᱮᱛᱟᱜ ᱨᱮᱯᱮ ᱥᱮᱱᱚᱜᱼᱟ ᱟᱨ ᱵᱟᱹᱥᱭᱟᱹᱢ ᱠᱷᱟᱱ ᱜᱤᱧ ᱪᱷᱩᱴᱤ ᱠᱟᱯᱮᱭᱟ᱾ ᱟᱢ ᱪᱮᱫ ᱮᱢ ᱞᱟᱹᱭ ᱠᱮᱜᱼᱟ? ᱟᱢ ᱦᱮᱡ ᱮᱱᱟ ᱚᱲᱟᱜ ᱛᱮ ᱵᱷᱳᱨ ᱵᱷᱳᱨ, ᱩᱱ ᱡᱚᱠᱷᱟᱜ ᱫᱚ ᱚᱠᱚᱭ ᱵᱮᱨᱮᱫ ᱠᱚᱜᱼᱟ ᱢᱟᱥᱮ? ᱮ ᱴᱚᱱᱴᱚ ᱠᱩᱢᱟᱹᱝ, ᱟᱢ ᱡᱮᱢ ᱦᱚᱦᱚᱣᱟᱞᱮ ᱠᱟᱱᱟ ᱟᱞᱮ, ᱥᱮᱛᱟᱜ ᱨᱮᱢ ᱦᱚᱦᱚ, ᱤᱧ ᱢᱟᱧ ᱡᱟᱹᱯᱤᱫ ᱞᱮᱜᱼᱟ, ᱟᱸᱜᱚᱵᱮᱫ ᱛᱟᱦᱮᱸᱧ, ᱩᱱᱟᱹᱜ ᱚᱠᱛᱚ ᱨᱮ ᱦᱮᱡ ᱮᱱᱛᱮᱢ ᱦᱚᱦᱚᱣᱟᱫ ᱞᱮᱭᱟ, ᱦᱮᱸ? ᱩᱱ ᱡᱚᱠᱷᱟᱜ ᱢᱟ ᱛᱟᱞᱟ ᱧᱤᱫᱟᱹ ᱞᱮᱠᱟᱞᱮ ᱵᱩᱡᱷᱟᱹᱣ ᱠᱮᱜᱼᱟ᱾ ᱟᱫᱚ ᱥᱮᱛᱟᱜ ᱵᱮᱨᱮᱫ ᱠᱟᱛᱮ ᱨᱟᱪᱟ ᱡᱚᱜ, ᱵᱟᱹᱴᱤ ᱜᱟᱥᱟᱣ, ᱫᱟᱜ ᱞᱩ, ᱫᱟᱠᱟ ᱪᱚᱸᱫᱟ, ᱮᱢᱟᱱ ᱛᱮᱢᱟᱱ ᱠᱟᱹᱢᱤ, ᱵᱟᱹᱦᱩ ᱠᱩᱲᱤᱭᱟᱜ ᱠᱟᱹᱢᱤᱢ ᱵᱟᱲᱟᱭ ᱜᱮᱭᱟ᱾ ᱦᱮᱸᱛᱮ ᱠᱩᱢᱟᱹᱝ ᱵᱟᱹᱦᱩ, ᱱᱩᱱᱟᱹᱝ ᱠᱟᱛᱷᱟ ᱡᱩᱫᱤᱢ ᱢᱮᱱᱮᱜᱼᱟ, ᱛᱚᱵᱮ ᱤᱧᱟᱹᱜ ᱚᱱᱟ ᱠᱷᱚᱛ ᱢᱟᱫᱮ ᱜᱮ ᱵᱟᱢ ᱥᱮᱱ ᱞᱮᱱᱟ? ᱟᱢ ᱫᱚ ᱟᱢᱟᱜ ᱠᱷᱚᱛ ᱢᱟᱫᱮ ᱠᱷᱚᱱᱟᱜ ᱵᱟᱹᱫᱽ ᱨᱮ ᱱᱟᱦᱟᱜ ᱡᱷᱚᱲᱟ ᱛᱮᱢ ᱫᱤᱯᱤᱞ ᱟᱹᱜᱩᱭᱮᱜᱼᱟ ᱜᱩᱨᱤᱡ, ᱢᱮᱱᱠᱷᱟᱱ ᱤᱧ ᱴᱷᱮᱱ ᱫᱚᱢ ᱵᱟᱝᱟᱜ ᱠᱟᱱᱟ᱾ ᱮ ᱠᱩᱢᱟᱹᱝ, ᱱᱚᱜᱼᱚᱭ ᱱᱚᱣᱟ ᱫᱚ ᱦᱩᱭᱩᱜ ᱠᱟᱱᱟ ᱥᱮᱛᱟᱜ ᱨᱮ ᱫᱟᱹᱛᱟᱹᱱᱤ ᱫᱟᱹᱛᱟᱹᱱᱤᱧ ᱦᱮᱡ ᱮᱱᱟ, ᱚᱱᱟ ᱫᱟᱹᱛᱟᱹᱱᱤ ᱠᱟᱛᱮ ᱱᱚᱰᱮᱧ ᱜᱤᱰᱤ ᱦᱚᱴᱚ ᱠᱟᱜᱼᱟ᱾ ᱚᱱᱟ ᱠᱟᱛᱷᱟ ᱜᱮᱛᱚ, ᱡᱩᱫᱤ ᱥᱮᱛᱟᱜ ᱨᱮᱜᱮ ᱤᱧᱟᱹᱜ ᱠᱷᱚᱛ ᱢᱟᱫᱮ ᱠᱷᱚᱱᱟᱜ ᱫᱟᱹᱛᱟᱹᱱᱤ ᱫᱟᱹᱛᱟᱹᱱᱤ ᱛᱮᱯᱮ ᱤᱫᱤ ᱠᱮᱭᱟ, ᱛᱚᱵᱮ ᱪᱮᱫ ᱵᱟᱭ ᱜᱟᱱ ᱠᱚᱜᱼᱟ? ᱮ ᱠᱩᱢᱟᱹᱝ, ᱟᱢ ᱫᱚ ᱟᱹᱰᱤ ᱵᱟᱹᱲᱛᱤ ᱠᱟᱛᱷᱟᱢ ᱨᱚᱲᱮᱜᱼᱟ᱾ ᱠᱷᱟᱹᱞᱤ ᱟᱢ ᱜᱮ ᱟᱹᱰᱤ ᱪᱟᱞᱟᱠᱮᱢ ᱵᱷᱟᱹᱵᱤᱜ ᱠᱟᱱᱟ ᱵᱟ? ᱟᱞᱮ ᱫᱚᱞᱮ ᱵᱚᱠᱟ ᱜᱮᱭᱟ ᱡᱮᱢᱚᱱ, ᱟᱞᱮ ᱢᱟ ᱛᱤᱥ ᱦᱚᱸ ᱵᱟᱞᱮ ᱠᱟᱹᱢᱤ ᱠᱟᱜᱼᱟ ᱚᱠᱟ ᱨᱮᱦᱚᱸ᱾ ᱵᱟᱥᱮ, ᱟᱢ ᱡᱮ ᱱᱚᱰᱮ ᱵᱩᱫᱷᱤᱢ ᱚᱰᱚᱠ ᱟᱞᱮ ᱠᱟᱱᱟ, ᱟᱢ ᱠᱩᱢᱟᱹᱝ ᱫᱚ ᱟᱞᱮ ᱪᱮᱫ ᱵᱟᱞᱮ ᱵᱟᱰᱟᱭᱟ ᱟᱢ ᱚᱠᱟ ᱞᱮᱠᱟᱱᱟᱢ? ᱠᱷᱟᱹᱞᱤ ᱵᱟᱹᱦᱩ ᱠᱩᱲᱤ ᱚᱠᱚᱭ ᱠᱩᱪᱤ ᱧᱚᱜ ᱠᱚ ᱠᱷᱟᱱ ᱫᱚ ᱡᱟᱹᱥᱛᱤ ᱯᱩᱭᱥᱟᱹ, ᱟᱨ ᱤᱧ ᱞᱮᱠᱟᱱ ᱠᱚ ᱫᱚ ᱠᱚᱢ ᱯᱩᱭᱥᱟᱹ᱾ ᱟᱢᱟᱜ ᱱᱚᱡᱚᱨ ᱠᱷᱟᱨᱟᱯ ᱜᱮᱭᱟ ᱠᱩᱢᱟᱹᱝ, ᱟᱢᱟᱜ ᱱᱚᱡᱚᱨ ᱠᱷᱟᱨᱟᱯ ᱜᱮᱭᱟ, ᱤᱧ ᱵᱮᱥ ᱴᱷᱤᱠᱤᱧ ᱵᱟᱰᱟᱭᱟ ᱠᱩᱢᱟᱹᱝ᱾ ᱦᱮᱸ᱾ ᱠᱩᱢᱟᱹᱝ ᱵᱟᱹᱦᱩ, ᱱᱩᱱᱟᱹᱝ ᱠᱟᱛᱷᱟ ᱫᱚ ᱵᱟᱯᱮ ᱢᱮᱱ ᱫᱟᱲᱮᱭᱟᱹᱧᱟ᱾ ᱵᱟᱝᱟ, ᱵᱟᱝᱟ, ᱱᱩᱱᱟᱹᱝ ᱠᱟᱛᱷᱟ ᱫᱚ ᱵᱟᱯᱮ ᱢᱮᱱ ᱦᱟᱺᱰᱤ ᱵᱟᱹᱴᱤ ᱵᱩᱰᱷᱤ ᱡᱮᱢ ᱟᱹᱜᱩ ᱞᱮᱫᱮ ᱫᱚ, ᱚᱱᱟ ᱪᱮᱫ ᱵᱟᱹᱧ ᱟᱸᱡᱚᱢ ᱠᱟᱜᱼᱟ? ᱡᱚᱛᱚᱱᱟᱜ ᱞᱮ ᱵᱟᱰᱟᱭᱟ᱾ ᱠᱩᱢᱟᱹᱝ ᱵᱟᱹᱦᱩ, ᱠᱷᱚᱵᱚᱨᱫᱟᱨᱤᱧ ᱢᱮᱛᱟᱢ ᱠᱟᱱᱟ᱾ ᱪᱮᱫ ᱠᱷᱚᱵᱚᱨ? ᱠᱷᱚᱵᱚᱨᱫᱟᱨᱤᱧ ᱢᱮᱛᱟᱢ ᱠᱟᱱᱟ᱾ ᱦᱟᱱᱛᱮ ᱱᱟᱛᱮ ᱠᱟᱛᱷᱟ ᱟᱞᱚᱯᱮ ᱨᱟᱠᱟᱵᱟ᱾ ᱦᱟᱱᱛᱮ ᱱᱟᱛᱮ ᱫᱚ ᱪᱮᱫ? ᱟᱨ ᱵᱟᱝᱠᱷᱟᱱ ᱪᱚᱴ ᱵᱚᱦᱚᱜ ᱨᱮ ᱢᱤᱫ ᱫᱷᱟᱣ᱾ ᱮᱱᱟ ᱟᱢ ᱟᱢ ᱫᱚ ᱪᱮᱫ ᱵᱟᱞᱮ ᱴᱷᱤᱠᱟᱹ ᱠᱟᱜ ᱢᱮᱭᱟ? ᱵᱷᱟᱹᱜᱤ ᱴᱷᱤᱠ ᱞᱮ ᱴᱷᱤᱠᱟᱹ ᱠᱟᱜ ᱢᱮᱭᱟ᱾ ᱚᱠᱟ ᱞᱮᱠᱟᱢ ᱵᱩᱡᱷᱟᱹᱣ ᱜᱮᱭᱟ? ᱟᱯᱮ ᱞᱮᱠᱟᱱ ᱢᱟᱱᱮ ᱤᱧ ᱫᱚᱨᱠᱟᱨ ᱵᱟᱝ᱾ ᱫᱚᱨᱠᱟᱨ, ᱟᱞᱮ ᱦᱚᱸ ᱢᱮᱱᱠᱷᱟᱱ ᱟᱯᱮ ᱡᱟᱦᱟᱸ ᱞᱮᱠᱟ ᱵᱟᱹᱦᱩ ᱠᱩᱲᱤ ᱠᱟᱱᱟ ᱯᱮ ᱥᱮ, ᱤᱧ ᱡᱚᱛᱚ ᱵᱮᱥ ᱴᱷᱤᱠᱤᱧ ᱴᱷᱤᱠᱟᱹᱭᱟ᱾ ᱟᱢ ᱞᱮᱠᱟᱱᱤᱧ ᱢᱟ ᱡᱚᱛᱚ ᱜᱮᱢ ᱴᱩᱸᱰᱤ ᱧᱚᱜ ᱜᱮᱭᱟ᱾ ᱡᱚᱴᱟᱣ ᱠᱟᱱᱟᱞᱮ, ᱚᱠᱚᱭ 200, ᱚᱠᱚᱭ 250᱾ ᱵᱟᱝᱟ, ᱵᱟᱝᱟ, ᱡᱚᱴᱟᱣ᱾ ᱱᱚᱜᱼᱚ ᱱᱤᱭᱟᱹ ᱠᱷᱟᱹᱛᱤᱨ ᱡᱚᱛᱚ ᱤᱧᱟᱹᱜ ᱠᱟᱹᱢᱤ ᱵᱚᱨᱵᱟᱫᱚᱜ ᱠᱟᱱᱟ᱾ ᱠᱟᱹᱢᱤ ᱵᱚᱨᱵᱟᱫᱚᱜ ᱠᱟᱱᱟ᱾ ᱱᱚᱜᱼᱚ ᱱᱤᱭᱟᱹ ᱠᱟᱱᱟ, ᱱᱚᱜᱼᱚ ᱱᱤᱭᱟᱹ ᱠᱟᱱᱟ ᱟᱥᱚᱞ ᱰᱟᱠᱛᱟᱨ ᱜᱚᱵᱚᱨᱫᱷᱚᱱ᱾ ᱠᱟᱹᱢᱤ ᱟᱢ ᱵᱚᱨᱵᱟᱫᱚᱜ ᱵᱟᱹᱦᱩ ᱠᱩᱲᱤ ᱫᱚ ᱛᱮᱦᱮᱧ ᱫᱚ ᱵᱟᱞᱟᱝ ᱯᱩᱪᱩᱡ ᱢᱮᱭᱟ᱾ ᱛᱮᱦᱮᱧ ᱫᱚ ᱵᱟᱞᱟᱝ ᱯᱩᱪᱩᱡ ᱢᱮᱭᱟ᱾ ᱡᱷᱚᱲᱟ ᱛᱮᱜᱮᱧ ᱮᱢᱟ᱾ ᱦᱮᱸ? ᱟᱸᱡᱚᱢ ᱢᱮᱥᱮ᱾ ᱪᱮᱫ? ᱮᱱᱟ, ᱦᱚᱞᱟ ᱜᱮ ᱚᱠᱟ ᱥᱮᱱ ᱱᱚᱛᱮ ᱠᱚ ᱵᱚᱞᱚ ᱞᱮᱱᱟ ᱦᱟᱱᱠᱩ ᱡᱷᱟᱹᱞᱢᱩ᱾ ᱡᱟᱹᱥᱛᱤ ᱥᱟᱺᱜᱤᱧ ᱫᱚ ᱵᱟᱵᱚ ᱵᱚᱞᱚᱱᱟ, ᱱᱤᱭᱟᱹ ᱠᱚᱨᱮ ᱜᱮ᱾ ᱱᱤᱭᱟᱹ ᱠᱚᱨᱮ ᱜᱮ᱾ ᱚ ᱦᱚᱸ᱾ ᱦᱚᱞᱟᱱᱟ, ᱦᱳᱭ, ᱦᱚᱞᱟᱱᱟ ᱡᱷᱟᱹᱞᱢᱩ ᱱᱚᱛᱮ ᱠᱚ ᱦᱮᱡ ᱞᱮᱱᱟ ᱵᱟᱝᱟ? ᱦᱳᱭ ᱱᱟ᱾ ᱴᱷᱟᱹᱠᱩᱨ ᱱᱟ, ᱴᱷᱟᱹᱠᱩᱨ᱾ ᱦᱳᱭ᱾ ᱟᱫᱚ ᱱᱟ, ᱟᱫᱚ ᱴᱷᱟᱹᱠᱩᱨ ᱢᱟᱠᱚ ᱦᱮᱡ ᱟᱠᱟᱱᱟ᱾ ᱟᱫᱚ ᱱᱟ ᱚᱠᱟ ᱥᱮᱱ ᱵᱚᱱ ᱥᱮᱱᱚᱜᱼᱟ ᱱᱟ? ᱮᱱᱟ, ᱱᱤᱜᱼᱤ ᱱᱤᱭᱟᱹ ᱠᱚᱨᱮ ᱜᱮ᱾ ᱱᱤᱭᱟᱹ ᱠᱚᱨᱮ ᱵᱚᱱ ᱧᱟᱢ ᱠᱚᱣᱟ, ᱟᱫᱚ ᱵᱚᱱ ᱪᱟᱞᱟᱜᱼᱟ᱾ ᱤᱧ ᱫᱚ ᱵᱚᱛᱚᱨ ᱜᱤᱧ ᱵᱩᱡᱷᱟᱹᱣᱮᱫᱼᱟ᱾ ᱮᱱᱟ, ᱵᱚᱛᱚᱨ ᱠᱟᱛᱮ ᱫᱚ ᱪᱮᱫ ᱪᱤᱠᱟᱹᱜᱼᱟ? ᱟᱫᱚ ᱚᱲᱟᱜ ᱨᱮ ᱫᱟᱠᱟ ᱪᱚᱸᱫᱟ ᱵᱟᱠᱷᱨᱟ ᱥᱟᱦᱟᱱ ᱢᱟ ᱵᱟᱹᱱᱩᱜ᱾ ᱟᱫᱚ ᱥᱟᱦᱟᱱ ᱢᱟ ᱤᱫᱤ ᱛᱮᱜᱮ ᱦᱩᱭᱩᱜ ᱫᱚ᱾ ᱦᱩᱭᱩᱜ ᱨᱮᱦᱚᱸ ᱱᱚᱛᱮ ᱨᱮᱜᱮ ᱵᱚᱱ ᱧᱟᱢᱟ᱾ ᱱᱤᱭᱟᱹ ᱥᱩᱨ ᱠᱚᱨᱮ ᱜᱮ? ᱦᱳᱭ, ᱱᱤᱭᱟᱹ ᱥᱩᱨ ᱠᱚᱨᱮ ᱜᱮ ᱵᱚᱱ ᱧᱟᱢᱟ᱾ ᱮᱱᱟ, ᱱᱚᱜᱼᱚᱭ ᱨᱚᱦᱚᱲᱟᱜ ᱠᱚ ᱛᱤᱱᱟᱹᱜ ᱧᱟᱢᱚᱜᱼᱟ, ᱚᱱᱟ ᱠᱚ ᱦᱟᱞᱟᱝ ᱵᱤᱱ, ᱦᱮᱸ? ᱦᱮᱸ᱾ ᱟᱨᱤᱧ ᱵᱮᱨᱮᱞᱟᱜ ᱛᱟᱱᱟᱜ ᱦᱟᱸᱜ ᱡᱟᱦᱟᱸ ᱛᱤᱱᱟᱹᱜ ᱜᱤᱧ ᱢᱟᱜᱟ, ᱵᱩᱡᱷᱟᱹᱣ? ᱟᱫᱚ ᱫᱤᱯᱤᱞ ᱤᱫᱤᱭᱟ ᱵᱚᱱ᱾ ᱟᱸᱡᱚᱢ ᱢᱮ᱾ ᱦᱮᱸ᱾ ᱟᱨ ᱛᱟᱞᱟ ᱨᱮ ᱦᱟᱸᱜ ᱱᱟ ᱫᱟᱹᱞᱤ ᱠᱟᱹᱡ ᱮᱢᱟᱞᱤᱧ ᱢᱮ ᱱᱟ᱾ ᱦᱳᱭ, ᱵᱟᱹᱞᱤᱧ ᱟᱹᱜᱩ ᱮᱢᱟ ᱵᱤᱱᱟᱹᱧ ᱦᱟᱸᱜ᱾ ᱵᱟᱹᱞᱤᱧ ᱟᱹᱜᱩ ᱱᱚᱛᱮ ᱵᱚᱱ ᱵᱚᱞᱚᱱᱟ᱾ ᱦᱳᱭ, ᱦᱳᱭ, ᱦᱮᱸ? ᱱᱚᱛᱮ ᱵᱚᱱ ᱵᱚᱞᱚᱱᱟ᱾ ᱪᱚᱞᱚ ᱛᱚᱵᱮ, ᱪᱚᱞᱚ᱾ ᱱᱚᱜᱼᱚᱭ ᱱᱚᱝᱠᱟ ᱛᱮᱜᱮ ᱪᱚᱞᱚ᱾ ᱦᱮᱸ᱾ ᱦᱳᱭ ᱱᱟ, ᱦᱳᱭ᱾ ᱦᱳᱭ ᱱᱟ᱾ ᱢᱤᱫ ᱴᱷᱮᱱ ᱟᱵᱚᱱ, ᱟᱫᱚ ᱵᱚᱱ ᱡᱩᱲᱩ ᱦᱟᱹᱴᱤᱧ ᱜᱚᱫ᱾ ᱦᱳᱭ, ᱦᱳᱭ᱾ ᱤᱱᱟᱹ ᱠᱷᱟᱱ ᱫᱚ ᱵᱷᱟᱜᱽ ᱟᱛᱮᱫ ᱵᱚᱱ ᱟᱸᱡᱚᱢ ᱢᱮ ᱱᱟ ᱫᱟᱹᱭ, ᱦᱮᱸ᱾ ᱟᱢ ᱢᱟ ᱤᱫᱤ ᱢᱮ, ᱟᱹᱞᱤᱧ ᱞᱤᱧ ᱥᱟᱭᱤᱰ ᱡᱟᱣᱨᱟᱭ᱾ ᱦᱳᱭ, ᱦᱳᱭ, ᱦᱳᱭ᱾ ᱦᱮᱸ᱾ ᱮᱱᱟ, ᱞᱚᱜᱚᱱ ᱧᱚᱜ ᱱᱟ ᱵᱚᱱ ᱤᱫᱤᱭᱟ᱾ ᱦᱳᱭ ᱱᱟ᱾ ᱤᱧ ᱦᱚᱸ ᱱᱟ ᱠᱟᱹᱴᱤᱡ ᱵᱚᱛᱚᱨ ᱧᱚᱜ ᱜᱤᱧ ᱵᱩᱡᱷᱟᱹᱣᱮᱜᱼᱟ᱾ ᱟᱫᱚ ᱢᱮᱱᱟᱜᱼᱟ, ᱢᱮᱛᱟᱢ ᱠᱟᱱᱟᱞᱤᱧ ᱥᱮ ᱡᱟᱹᱥᱛᱤ ᱡᱷᱟᱹᱞ ᱫᱚ ᱵᱟᱵᱚ ᱵᱚᱞᱚᱱᱟ᱾ ᱦᱳᱭ ᱱᱟ, ᱦᱳᱭ᱾ ᱱᱤᱭᱟᱹ ᱠᱚᱨᱮ ᱜᱮ ᱢᱟ, ᱢᱟ, ᱞᱚᱜᱚᱱ, ᱢᱟ, ᱢᱟ, ᱞᱚᱜᱚᱱ, ᱞᱚᱜᱚᱱ᱾ ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩᱨᱩ ᱴᱩᱠᱩ ᱰᱩᱢ ᱰᱩᱢ, ᱴᱟᱱ ᱠᱩᱨᱩ ᱴᱩᱠᱩ ᱰᱟᱱ ᱠᱩᱨᱩ, ᱴᱟᱠᱩᱨᱩ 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 ᱴᱟᱠᱩ, ᱰᱟᱝᱜᱤ, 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 ᱰᱩᱢ᱾ Oh no! ᱮᱱᱟ ᱠᱟᱹᱦᱰᱩᱢ ᱫᱮ ᱱᱟ, ᱠᱟᱹᱦᱰᱩᱢ᱾ ᱮᱱᱟ ᱦᱳᱭ, ᱥᱟᱵ ᱛᱟᱨᱟ ᱟᱠᱟᱫ᱾ ᱤᱧᱟᱜ ᱠᱟᱹᱦᱰᱩᱢ ᱫᱚ ᱱᱟ ᱫᱮ᱾ ᱟᱢ ᱠᱟᱹᱱᱟᱹᱧ ᱠᱷᱟᱹᱞᱤ᱾ ᱤᱧᱟᱜ ᱮᱱᱟ, ᱮᱱᱟ ᱱᱤᱱᱟᱹᱜ ᱜᱮᱵᱚᱱ ᱤᱫᱤᱭᱟ ᱱᱟ᱾ ᱱᱤᱱᱟᱹᱜ ᱜᱮ? ᱱᱚᱣᱟ ᱜᱮ ᱱᱟ ᱵᱚᱱ ᱵᱷᱟᱜᱽ ᱡᱚᱝᱟᱜᱼᱟ ᱵᱩᱡᱷᱟᱹᱣ᱾ ᱤᱧ ᱦᱟᱸᱜ ᱠᱟᱹᱴᱤᱡ ᱦᱟᱹᱴᱤᱧᱟᱹᱧ ᱵᱤᱱ ᱵᱩᱡᱷᱟᱹᱣ᱾ ᱦᱳᱭ ᱱᱟ᱾ ᱟᱨ ᱤᱧ ᱱᱟᱜ ᱢᱟᱨᱟᱝ ᱠᱟᱴ ᱢᱤᱫᱴᱟᱝ ᱤᱧ ᱜᱚᱜ ᱠᱟᱣᱱᱟ, ᱱᱤᱭᱟᱹ ᱛᱮᱜᱮ ᱵᱟᱨᱥᱤᱧ ᱜᱟᱱ ᱫᱚ ᱦᱟᱸᱜ ᱤᱧ ᱦᱩᱭᱩᱜᱼᱟ᱾ ᱟᱪᱪᱷᱟ, ᱦᱳᱭ ᱱᱟ, ᱢᱟ ᱛᱚᱵᱮ᱾ ᱮᱱᱟ ᱥᱮᱬᱟ ᱫᱚ ᱱᱟ ᱵᱟᱹᱧ ᱫᱤᱯᱤᱞ ᱫᱟᱲᱮᱭᱟᱜ ᱫᱚ᱾ ᱦᱳᱭ ᱱᱟ᱾ ᱦᱳᱭ᱾ ᱮᱱᱟ ᱤᱱᱟᱹᱜ ᱜᱮ, ᱩᱰᱤ ᱞᱩᱵᱷᱤ ᱦᱚᱲ ᱫᱚ ᱱᱟ ᱟᱢ ᱦᱚᱸ᱾ ᱮᱱᱟ ᱱᱚᱜᱼᱚᱭ ᱧᱮᱞ ᱛᱟᱨᱟᱭᱮᱫ ᱫᱚ ᱮᱱᱟ ᱵᱟᱝ ᱥᱟᱢᱵᱲᱟᱜ ᱠᱟᱱᱟ᱾ ᱮᱱᱟ ᱤᱱᱟᱹᱜ ᱜᱮ, ᱢᱟ, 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 ᱛᱚᱞ ᱜᱚᱫ ᱢᱮ᱾ ᱧᱮᱞᱟᱜ ᱢᱟ ᱵᱟᱝ ᱥᱟᱢᱵᱲᱟᱜ᱾ ᱮᱱᱟ, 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 ᱮᱱᱟᱢ ᱫᱤᱯᱤᱞ ᱟᱹᱧᱟ ᱥᱮ? ᱦᱳᱭ, ᱢᱟ, ᱢᱟ, ᱢᱟ᱾ ᱫᱮ᱾ ᱮᱱᱟ ᱵᱮᱨᱮᱞ ᱠᱟᱴ ᱥᱮ ᱦᱟᱢᱟᱞ ᱜᱮᱭᱟ? ᱦᱟᱢᱟᱞ ᱜᱮᱭᱟ᱾ ᱜᱟᱱ ᱱᱟ? ᱦᱚᱸ᱾ ᱫᱮᱱᱟ, ᱚᱱᱟ ᱠᱟᱹᱴᱤᱡ ᱫᱮᱱᱟ᱾ ᱴᱟᱠ ᱰᱟᱝᱜᱤ ᱰᱟᱝᱜᱤ᱾ ᱦᱳᱭ, ᱦᱳᱭ, ᱦᱟᱯᱮ, ᱦᱟᱯᱮ ᱛᱤᱸᱜᱩ ᱞᱮᱱ ᱯᱮ᱾ ᱦᱮᱸ? ᱦᱟᱯᱮ, ᱟᱯᱮ ᱥᱟᱦᱟᱱ ᱤᱫᱤ ᱢᱟᱹᱭ ᱡᱚ, ᱡᱚᱛᱚ ᱱᱚᱰᱮ ᱥᱟᱦᱟᱱ ᱫᱚᱦᱚ ᱞᱮᱯᱮ᱾ ᱡᱚᱛᱚ, ᱟᱯᱮ ᱵᱟᱯᱮ ᱵᱟᱲᱟᱭ ᱟᱠᱟᱫᱤᱧᱟ? ᱤᱧ ᱯᱟᱨᱟ ᱱᱟᱣᱟ ᱱᱟᱣᱟ ᱜᱮ ᱱᱚᱣᱟ ᱵᱩᱨᱩ ᱫᱷᱟᱨᱮ ᱨᱮ ᱰᱤᱭᱩᱴᱤ ᱞᱟᱹᱜᱤᱫ ᱛᱮ ᱥᱩᱠᱡᱚ ᱵᱟᱹᱦᱩ ᱪᱟᱹᱠᱨᱤ ᱟᱠᱟᱫ᱾ Oh no! ᱮᱱᱟ ᱢᱟ ᱫᱚᱦᱚᱭ ᱵᱤᱱ ᱱᱟ᱾ ᱮᱱᱟ ᱫᱚᱦᱚᱭ ᱯᱮ ᱞᱟᱜᱮ, ᱫᱚᱦᱚᱭ ᱯᱮ᱾ ᱪᱮᱫ ᱤᱧ ᱪᱮᱛᱟᱱ ᱨᱮ? ᱮᱱᱟ ᱫᱚᱦᱚᱭ ᱵᱤᱱ ᱱᱟ, ᱤᱧ ᱫᱚᱠᱚ ᱜᱚᱡᱤᱧᱟ ᱥᱮ ᱪᱮᱫ ᱵᱷᱟᱞᱟ, ᱦᱮᱸ? ᱮᱱᱟ ᱠᱟᱹᱦᱱᱩ ᱧᱩᱨᱮ ᱪᱮᱫ ᱪᱚ ᱢᱮᱱᱟᱜᱼᱟ, ᱦᱟᱢᱟᱞ ᱞᱚᱜᱚᱱ ᱫᱚᱦᱚᱭ ᱯᱮ, ᱫᱚᱦᱚᱭ ᱯᱮ, ᱫᱚᱦᱚᱭ ᱯᱮ᱾ ᱮᱠᱪᱩᱭᱮᱞᱤ ᱟᱯᱮ ᱫᱚᱯᱮ ᱵᱟᱲᱟᱭᱟ ᱥᱮ ᱵᱟᱝᱟ, ᱵᱩᱨᱩ ᱨᱮᱱᱟᱜ ᱥᱟᱦᱟᱱ ᱤᱫᱤ ᱫᱚ ᱢᱤᱫᱴᱟᱝ ᱚᱯᱨᱟᱫᱷ ᱠᱟᱱᱟ ᱢᱮᱱᱛᱮ? ᱪᱮᱫ ᱚᱯᱨᱟᱫᱷ? ᱟᱢ, ᱟᱞᱮᱭᱟᱜ ᱵᱤᱨ ᱠᱟᱱᱟ, ᱟᱞᱮᱭᱟᱜ ᱵᱩᱨᱩ ᱠᱟᱱᱟ, ᱟᱞᱮᱭᱟᱜ ᱵᱤᱨ ᱵᱩᱨᱩ ᱠᱷᱚᱡ ᱵᱟᱢ ᱤᱫᱤ ᱦᱚᱪᱚ ᱟᱞᱮᱭᱟ᱾ ᱱᱚᱣᱟ ᱞᱟᱹᱜᱤᱫ ᱯᱟᱨᱟ ᱥᱚᱨᱠᱟᱨ ᱤᱧᱮ ᱵᱷᱮᱡᱟ ᱟᱠᱟᱫᱤᱧᱟ ᱰᱤᱭᱩᱴᱤ᱾ ᱱᱚᱣᱟ ᱵᱤᱨ ᱵᱩᱨᱩ ᱨᱮᱱᱟᱜ ᱥᱟᱦᱟᱱ ᱥᱟᱠᱟᱢ ᱪᱮᱫ ᱦᱚᱸ ᱵᱟᱵᱚ ᱤᱫᱤ ᱦᱚᱪᱚᱣᱟᱜᱼᱟ᱾ ᱪᱮᱫ ᱦᱚᱸ, ᱪᱮᱫ ᱦᱚᱸ ᱵᱟᱯᱮ ᱪᱮᱫ ᱦᱚᱸ ᱵᱟᱝᱟ, ᱪᱮᱫ ᱦᱚᱸ ᱵᱟᱞᱮ ᱤᱫᱤ ᱦᱚᱪᱚᱣᱟᱜᱼᱟ᱾ ᱪᱮᱫ ᱦᱚᱸ ᱵᱟᱞᱮ ᱤᱫᱤ ᱦᱚᱪᱚᱣᱟᱜᱼᱟ᱾ ᱪᱮᱫ ᱦᱚᱸ ᱵᱟᱯᱮ ᱤᱫᱤ ᱟᱯᱮ ᱪᱮᱫ ᱠᱷᱟᱹᱛᱤᱨ ᱢᱟᱥᱮ ᱥᱟᱦᱟᱱ ᱡᱚᱛᱚ ᱟᱯᱮ ᱵᱟᱲᱟᱭ ᱜᱮᱭᱟ? ᱦᱮᱸ᱾ ᱱᱩᱠᱩ ᱫᱚ ᱪᱮᱫ ᱠᱚ ᱠᱷᱟᱹᱴᱩᱣᱟᱹ ᱠᱟᱱᱟ ᱱᱚᱣᱟ ᱫᱚ ᱱᱟ? ᱪᱮᱫ ᱤᱧ ᱞᱟᱹᱭᱟ? ᱮᱱᱟ ᱱᱩᱭ ᱫᱚ ᱠᱟᱛᱷᱟ ᱜᱮ ᱵᱟᱭ ᱟᱸᱡᱚᱢᱮᱜᱼᱟ᱾ ᱠᱟᱛᱷᱟ ᱫᱚ ᱪᱮᱫ ᱤᱧ ᱟᱸᱡᱚᱢᱟ? ᱠᱩᱪᱟᱹᱞ ᱵᱟᱹᱵᱩ, ᱟᱢ ᱟᱸᱡᱚᱢ ᱢᱮ, ᱟᱞᱮᱭᱟᱜ ᱠᱟᱛᱷᱟ ᱟᱸᱡᱚᱢ ᱢᱮ᱾ ᱟᱢ ᱫᱚ ᱥᱚᱨᱠᱟᱨᱮ ᱫᱚᱦᱚ ᱠᱟᱜ ᱢᱮᱭᱟ᱾ ᱥᱚᱨᱠᱟᱨᱮ ᱫᱚᱦᱚ ᱟᱠᱟᱫ ᱢᱮᱭᱟ᱾ ᱪᱟᱞᱟᱜ ᱛᱮ ᱚᱸᱰᱮ ᱥᱚᱨᱠᱟᱨ ᱥᱮᱫ ᱪᱟᱞᱟᱜ ᱛᱮ, ᱚᱸᱰᱮ ᱪᱟᱞᱟᱜ ᱛᱮ ᱱᱚᱝᱠᱟ ᱥᱤᱞᱩᱴ ᱢᱟᱨᱟᱣ ᱢᱮ᱾ ᱦᱳᱭ᱾ ᱟᱞᱮ ᱫᱚ ᱟᱹᱛᱩ ᱵᱟᱹᱦᱩ ᱠᱩᱲᱤ ᱫᱚ ᱪᱮᱫᱟᱜ ᱮᱢ ᱦᱚᱭᱨᱟᱱᱮᱫ ᱠᱚᱣᱟ, ᱢᱟᱥᱮ ᱞᱟᱹᱭ ᱢᱮ? ᱦᱳᱭ, ᱦᱳᱭ᱾ ᱦᱚᱭᱨᱟᱱ ᱫᱚ ᱵᱟᱝ ᱜᱮ᱾ ᱛᱚᱵᱮ? ᱱᱚᱣᱟ ᱫᱚ ᱥᱚᱨᱠᱟᱨᱮ ᱵᱷᱮᱡᱟ ᱟᱠᱟᱫᱤᱧᱟ, ᱟᱹᱛᱩ ᱥᱩᱨ ᱨᱮ ᱡᱟᱦᱟᱸ ᱛᱤᱱᱟᱹᱜ ᱱᱚᱣᱟ ᱵᱤᱨ ᱵᱩᱨᱩ ᱢᱮᱱᱟᱜᱼᱟ, ᱱᱚᱣᱟ ᱢᱟ ᱵᱟᱠᱷᱟᱱ ᱢᱤᱫ ᱫᱤᱱ ᱦᱤᱞᱳᱜ ᱠᱚ ᱩᱡᱟᱹᱲ ᱪᱟᱵᱟᱭᱟ᱾ ᱚᱱᱟ ᱠᱷᱟᱹᱛᱤᱨ ᱟᱞᱮ ᱞᱮᱠᱟᱱ ᱦᱚᱲ ᱱᱚᱝᱠᱟ ᱥᱩᱠᱡᱚ ᱵᱟᱦᱤᱱᱤ ᱪᱟᱹᱠᱨᱤ ᱮᱢ ᱟᱠᱟᱫ ᱞᱮᱛᱮ, ᱱᱚᱣᱟ ᱫᱚ ᱟᱞᱮ ᱥᱩᱨᱚᱠᱠᱷᱟ ᱞᱮ ᱮᱢᱟᱜ ᱠᱟᱱᱟ, ᱵᱩᱡᱷᱟᱹᱣ? ᱴᱮᱱᱴᱮ ᱵᱩᱰᱷᱤ, ᱴᱮᱱᱴᱮ ᱵᱩᱰᱷᱤ ᱢᱟ ᱵᱟᱢ ᱧᱮᱞ ᱞᱮᱫᱮᱭᱟ, ᱦᱮᱸ? ᱴᱮᱱᱴᱮ ᱵᱩᱰᱷᱤ ᱡᱮ ᱦᱚᱞᱟᱱᱚᱜ ᱥᱟᱦᱟᱱ ᱠᱚᱭ ᱫᱤᱯᱤᱞ ᱤᱫᱤ ᱠᱮᱜᱼᱟᱭ, ᱥᱟᱠᱟᱢ ᱠᱚᱭ ᱤᱫᱤ ᱠᱮᱜᱼᱟᱭ, ᱩᱱᱤ ᱴᱮᱱᱴᱮ ᱵᱩᱰᱷᱤ ᱫᱚ ᱵᱟᱢ ᱧᱮᱞ ᱞᱮᱫᱮᱭᱟ? ᱢᱮᱫ ᱠᱚ ᱩᱱ ᱡᱚᱠᱷᱟᱡ ᱫᱚ ᱵᱟᱝ ᱨᱚᱰᱚᱡ ᱞᱮᱱ ᱛᱟᱢᱟ, ᱵᱟᱝ ᱯᱩᱴᱷᱩᱡ ᱞᱮᱱ ᱛᱟᱢᱟ, ᱵᱟᱝ ᱪᱟᱜᱟᱞ ᱞᱮᱱ ᱛᱟᱢᱟ, ᱵᱟᱝ ᱦᱩᱭ ᱞᱮᱱ ᱛᱟᱢᱟ, ᱵᱟᱝ ᱪᱤᱠᱟᱹ ᱞᱮᱱ ᱛᱟᱢᱟ? ᱦᱟᱯᱮ, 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 ᱦᱟᱯᱮ᱾ ᱱᱚᱨᱚᱢ ᱥᱟᱵ ᱢᱮ, ᱵᱮᱨᱮᱠ ᱠᱚᱜ ᱢᱮ᱾ ᱵᱮᱨᱮᱠ ᱠᱚᱜ ᱢᱮ᱾ ᱩᱱᱤ ᱴᱮᱱᱴᱮ ᱵᱩᱰᱷᱤ ᱢᱟᱱᱟᱣ ᱠᱟᱹᱱᱟᱹᱧ, ᱢᱟᱱᱟᱣ ᱠᱟᱹᱱᱟᱹᱧ, ᱤᱧ ᱢᱤᱫᱴᱟᱝ ᱥᱩᱠᱡᱚ ᱵᱟᱦᱤᱱᱤ ᱠᱟᱹᱱᱟᱹᱧ, ᱤᱧ ᱥᱩᱠᱡᱚ ᱵᱟᱦᱤᱱᱤ ᱠᱟᱛᱮᱧ ᱢᱟᱱᱟᱣ ᱠᱟᱱᱟ᱾ ᱴᱮᱱᱴᱮ ᱵᱩᱰᱷᱤ ᱦᱚᱞᱟ ᱵᱤᱨ ᱠᱷᱚᱱᱟᱜ ᱥᱟᱦᱟᱱᱮ ᱤᱫᱤ ᱠᱮᱜᱼᱟ᱾ ᱥᱟᱦᱟᱱᱮ ᱤᱫᱤ ᱠᱮᱜᱼᱟ᱾ ᱢᱟᱨᱟᱝ ᱢᱟᱨᱟᱝ ᱥᱟᱠᱟᱢ ᱦᱚᱸ ᱤᱫᱤ᱾ ᱮᱱᱟ ᱱᱚᱣᱟ ᱢᱟ ᱱᱮᱜᱼᱮ ᱱᱤᱱ ᱢᱟᱨᱟᱝ ᱠᱟᱴ, ᱩᱱᱤ ᱫᱚ ᱠᱷᱩᱵ ᱢᱟᱨᱟᱝ ᱠᱟᱴ ᱱᱟᱭ ᱤᱫᱤ ᱠᱮᱜᱼᱟ᱾ ᱦᱮᱸ, ᱟᱨᱦᱚᱸ ᱪᱮᱫ ᱟᱯᱮ ᱫᱚ ᱵᱮᱨᱮᱞ ᱥᱟᱦᱟᱱ ᱯᱮ ᱤᱫᱤᱭᱟ? ᱦᱮᱸ, ᱵᱮᱨᱮᱞ ᱥᱟᱦᱟᱱ ᱦᱚᱸᱯᱮ ᱤᱫᱤᱭᱟ ᱵᱤᱨ ᱵᱩᱨᱩ? ᱛᱟᱦᱞᱮ ᱢᱟ ᱟᱯᱮ ᱢᱟ ᱵᱤᱨ ᱵᱩᱨᱩ ᱯᱮ ᱩᱡᱟᱹᱲ ᱪᱟᱵᱟᱭᱟ᱾ ᱟᱪᱪᱷᱟ, ᱦᱳᱭ, ᱦᱳᱭ, ᱦᱟᱯᱮ᱾ ᱚᱠᱟᱨᱮᱢ ᱛᱟᱦᱮᱸᱜᱼᱟ ᱥᱮᱫᱟᱭ ᱫᱚ, ᱚᱠᱟᱨᱮᱢ ᱛᱟᱦᱮᱸᱜᱼᱟ, ᱦᱮᱸ? ᱩᱱᱟᱹᱜ ᱫᱤᱱ ᱠᱷᱚᱱ ᱠᱚ ᱤᱫᱤᱭᱮᱜᱼᱟ, ᱩᱱᱟᱹᱜ ᱫᱤᱱ ᱠᱷᱚᱱ ᱠᱚ ᱵᱤᱨ ᱠᱚ ᱩᱡᱟᱹᱲ ᱦᱟᱯᱮ ᱱᱟ, ᱦᱟᱯᱮ, ᱦᱟᱯᱮ᱾ ᱦᱳᱭ, ᱴᱷᱤᱠ ᱜᱮᱭᱟ, ᱴᱷᱤᱠ ᱜᱮᱭᱟ᱾ ᱛᱤᱥᱤᱧ ᱞᱟᱹᱭᱟ, ᱱᱚᱜᱼᱚᱭ ᱡᱮ ᱪᱟᱞᱟᱣᱮᱱ ᱨᱚᱡᱚ ᱦᱤᱞᱳᱜ, ᱨᱚᱡᱚ ᱦᱤᱞᱳᱜ ᱡᱮ ᱟᱞᱮ ᱚᱲᱟᱜ ᱨᱮ ᱦᱟᱺᱰᱤᱢ ᱧᱩ ᱠᱮᱫ ᱫᱚ᱾ ᱤᱥᱤᱱ ᱫᱚ ᱵᱟᱢ ᱵᱟᱲᱟᱭᱟ? ᱤᱥᱤᱱ ᱞᱮ ᱵᱟᱲᱟᱭᱟ? ᱱᱚᱣᱟ ᱥᱟᱦᱟᱱ ᱛᱮᱜᱮ? ᱱᱚᱸᱰᱮ ᱠᱷᱚᱡ ᱥᱟᱦᱟᱱ ᱤᱫᱤ ᱠᱟᱛᱮ, ᱱᱚᱣᱟ ᱛᱮᱜᱮ ᱪᱚᱸᱫᱟ ᱤᱥᱤᱱ ᱠᱟᱛᱮ, ᱚᱱᱟ ᱜᱮ ᱵᱚᱰᱚᱡ ᱠᱟᱛᱮ ᱤᱧ ᱮᱢᱟᱜ ᱢᱮ ᱛᱟᱦᱮᱸᱫ᱾ ᱦᱟᱺᱰᱤ ᱧᱩ ᱡᱚᱠᱷᱚᱱ ᱢᱟ ᱟᱹᱰᱤ ᱡᱳᱨ᱾ ᱦᱮᱸ᱾ ᱱᱚᱝᱠᱟᱱ ᱠᱩᱡ ᱠᱚᱫᱚ ᱛᱚᱞ ᱟᱹᱜᱩ ᱠᱟᱛᱮ, ᱚᱱᱟ ᱚᱠᱟ ᱠᱚᱨᱮ ᱥᱟᱦᱟᱱ ᱵᱟᱵᱚᱱ ᱴᱷᱮᱠᱟᱭᱟ, ᱚᱱᱟ ᱟᱝᱜᱽᱨᱟ ᱠᱚ ᱛᱤᱱᱟᱹᱝ ᱠᱚ ᱟᱹᱭᱤᱱ ᱫᱟᱲᱟᱜ ᱠᱟᱱᱟ, ᱟᱠᱚᱣᱟᱜ ᱡᱟᱸᱜᱟ ᱜᱮᱵᱚᱱ ᱴᱷᱮᱠᱟᱣᱟ᱾ ᱦᱟᱯᱮ, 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 ᱦᱟᱯᱮ᱾ ᱦᱤᱞᱤ ᱦᱤᱞᱤ ᱞᱟᱹᱭ ᱠᱟᱛᱮ ᱦᱟᱸᱰᱮ ᱡᱮ ᱦᱟᱺᱰᱤ ᱢᱟ ᱯᱮ ᱵᱟᱹᱴᱤᱢ ᱧᱩ ᱠᱮᱜᱼᱟ᱾ ᱤᱧ ᱴᱷᱮᱱ ᱢᱤᱫ ᱵᱟᱹᱴᱤ, ᱱᱟᱹᱭ ᱴᱷᱮᱱ ᱢᱤᱫ ᱵᱟᱹᱴᱤ, ᱱᱟᱹᱭ ᱴᱷᱮᱱ ᱢᱤᱫ ᱵᱟᱹᱴᱤ᱾ ᱵᱟᱝᱟ, ᱮᱠᱪᱩᱭᱮᱞᱤ ᱡᱤᱱᱤᱥᱴᱟ ᱟᱯᱮ ᱵᱟᱯᱮ ᱵᱩᱡᱷᱟᱹᱣ ᱠᱟᱱᱟ ᱪᱮᱫᱟᱜ? ᱤᱧ ᱫᱚ ᱥᱚᱨᱠᱟᱨᱮ ᱵᱷᱮᱡᱟ ᱟᱠᱟᱫᱤᱧᱟ᱾ ᱟᱪᱪᱷᱟ᱾ ᱤᱧ ᱛᱮᱫ ᱛᱤᱧ ᱦᱮᱡ ᱠᱚᱜᱼᱟ᱾ ᱦᱮᱸ? ᱤᱧ ᱫᱚ ᱩᱱ ᱫᱤᱱ ᱟᱹᱛᱩ ᱴᱚᱞᱟ ᱨᱮᱯᱮ ᱧᱮᱞ ᱟᱠᱟᱫᱤᱧᱟ, ᱦᱳᱭ᱾ ᱩᱱ ᱫᱤᱱ ᱟᱯᱮᱧ ᱢᱟᱱᱟ ᱟᱠᱟᱫ ᱯᱮᱭᱟ ᱠᱤ? ᱵᱟᱹᱧ ᱢᱟᱱᱟ ᱟᱠᱟᱫ ᱯᱮᱭᱟ᱾ ᱢᱮᱱᱠᱷᱟᱱ ᱥᱚᱨᱠᱟᱨ ᱡᱚᱠᱷᱚᱱᱤᱧ ᱪᱟᱹᱠᱨᱤ ᱮᱢᱟ ᱦᱟᱫᱤᱧᱟ, ᱱᱚᱣᱟ ᱵᱤᱨ ᱵᱩᱨᱩ ᱟᱞᱚ ᱩᱡᱟᱹᱲᱚᱜ ᱢᱟ ᱠᱷᱟᱹᱛᱤᱨ, ᱱᱚᱣᱟ ᱵᱤᱨ ᱵᱩᱨᱩ ᱟᱵᱚ ᱵᱚ ᱨᱚᱠᱠᱷᱟ ᱞᱮᱠᱷᱟᱱ ᱢᱤᱫ ᱫᱤᱱ ᱦᱤᱞᱳᱜ ᱟᱨᱦᱚᱸ ᱱᱚᱣᱟ ᱠᱷᱚᱱ ᱢᱟᱨᱟᱝ ᱢᱟᱨᱟᱝ ᱵᱤᱨ ᱵᱩᱨᱩ ᱵᱚ ᱵᱮᱱᱟᱣᱟ, ᱟᱪᱪᱷᱟ᱾ ᱫᱟᱨᱮ ᱥᱟᱠᱟᱢ ᱵᱚ ᱦᱟᱨᱟᱭᱟ, ᱟᱨ ᱚᱸᱰᱮ ᱠᱷᱚᱱ ᱟᱵᱚ ᱡᱮ ᱚᱢᱞᱚᱡᱟᱱ, ᱡᱟᱦᱟᱸ ᱠᱤ ᱠᱚ ᱢᱮᱛᱟᱜ ᱠᱟᱱᱟ, ᱚᱢᱞᱚᱡᱟᱱ ᱵᱚ ᱧᱟᱢᱮᱜᱼᱟ᱾ ᱢᱮᱱᱠᱷᱟᱱ ᱱᱚᱣᱟ ᱡᱤᱱᱤᱥ ᱡᱩᱫᱤ ᱵᱚ ᱥᱟᱯᱷᱟᱭᱟ, ᱟᱵᱚ ᱚᱱᱟ ᱚᱠᱟ ᱨᱮᱵᱚ ᱧᱟᱢᱟ? ᱚᱱᱟ ᱠᱷᱟᱹᱛᱤᱨ ᱟᱨ ᱚᱱᱟ ᱵᱤᱨ ᱨᱤᱱ ᱱᱚᱛᱮ ᱨᱮ ᱧᱮᱞᱮᱫ ᱠᱚᱣᱟ ᱯᱮ ᱛᱚ, ᱩᱱᱠᱩ ᱴᱷᱟᱹᱠᱩᱨ ᱠᱟᱛᱷᱟ ᱟᱞᱚᱢ ᱞᱟᱹᱭᱟ, ᱦᱳᱭ᱾ ᱴᱷᱟᱹᱠᱩᱨ ᱠᱟᱛᱷᱟ ᱟᱞᱚᱢ ᱞᱟᱹᱭᱟ᱾ ᱨᱩᱜᱤ ᱵᱩᱰᱷᱤ ᱛᱮᱠᱚ ᱞᱮᱵᱮᱫ ᱦᱩᱡᱩᱲ ᱠᱮᱫ ᱛᱟᱭ ᱫᱚ ᱱᱚᱣᱟ ᱡᱟᱸᱜᱟ᱾ ᱚᱠᱚᱭ ᱠᱷᱟᱹᱛᱤᱨ? ᱚᱠᱚᱭ ᱠᱷᱟᱹᱛᱤᱨ? ᱟᱯᱮ ᱞᱮᱠᱟᱱ ᱢᱟᱹᱡᱩ ᱠᱷᱟᱹᱛᱤᱨ᱾ ᱟᱯᱮ ᱞᱮᱠᱟᱱ ᱵᱟᱹᱦᱩ ᱠᱩᱲᱤ ᱠᱷᱟᱹᱛᱤᱨ᱾ ᱟᱞᱮ ᱠᱷᱟᱹᱛᱤᱨ᱾ ᱚᱲᱟᱜ ᱨᱮ ᱟᱹᱛᱩ ᱨᱮᱠᱚ ᱵᱚᱞᱚᱭᱮᱱ ᱫᱚ ᱢᱟᱦᱫᱮᱨ ᱦᱤᱞᱳᱜ, ᱨᱩᱵᱤ ᱵᱩᱰᱷᱤᱭᱟᱜ ᱡᱟᱸᱜᱟ ᱡᱮᱠᱚ ᱞᱮᱵᱮᱫ ᱦᱩᱡᱩᱲ ᱠᱮᱜᱼᱟ, ᱩᱱ ᱡᱚᱠᱷᱚᱱ ᱟᱯᱮ ᱫᱚ ᱚᱠᱟ ᱨᱮᱯᱮ ᱛᱟᱦᱮᱸ ᱠᱟᱱᱟ? ᱵᱟᱯᱮ ᱞᱟᱜᱟᱭᱮᱫ ᱠᱚᱣᱟ ᱩᱱᱠᱩ? ᱦᱟᱯᱮ᱾ ᱩᱱᱠᱩ ᱫᱚ ᱵᱟᱯᱮ ᱞᱟᱜᱟᱭᱮᱫ ᱠᱚᱣᱟ᱾ ᱦᱟᱯᱮ, ᱟᱨ ᱟᱞᱮ ᱫᱚᱯᱮ ᱧᱮᱞ ᱧᱟᱢᱮᱫ ᱞᱮᱭᱟ᱾ ᱵᱟᱝᱟ, ᱮᱠᱪᱩᱭᱮᱞᱤ ᱡᱤᱱᱤᱥᱴᱟ ᱦᱩᱭᱩᱜ ᱠᱟᱱᱟ, ᱟᱯᱮ ᱞᱮᱠᱟᱱ ᱦᱚᱲ ᱱᱚᱣᱟ ᱵᱤᱨ ᱵᱩᱨᱩ ᱯᱮ ᱩᱡᱟᱹᱲ ᱞᱮᱠᱷᱟᱱ, ᱩᱱᱠᱩ ᱦᱟᱹᱛᱤ ᱛᱟᱦᱮᱱᱟ ᱠᱚ ᱚᱠᱟᱨᱮ? ᱵᱟᱝᱟ, ᱵᱟᱝᱟ, ᱩᱱᱠᱩ ᱦᱟᱹᱛᱤ ᱛᱟᱦᱮᱱᱟ ᱠᱚ ᱚᱠᱟᱨᱮ? ᱟᱞᱮ ᱞᱮ ᱥᱤᱫᱷᱟᱹ ᱛᱚ ᱟᱹᱛᱩ ᱴᱚᱞᱟ ᱛᱮᱠᱚ ᱪᱟᱞᱟᱜᱼᱟ ᱥᱮ ᱵᱟᱝᱟ? ᱟᱹᱛᱩ ᱴᱚᱞᱟ ᱨᱮ ᱪᱟᱞᱟᱣ ᱠᱟᱛᱮ ᱡᱟᱸᱜᱟ ᱢᱟ ᱡᱟᱸᱜᱟ ᱞᱮᱵᱮᱫ ᱞᱚᱴᱚᱡ, ᱚᱱᱟ ᱥᱟᱞᱟᱜ ᱡᱤᱵᱚᱱ ᱦᱚᱸ ᱡᱤᱵᱚᱱ ᱠᱚ ᱤᱫᱤ ᱛᱟᱠᱚᱣᱟ᱾ ᱮᱱᱟ ᱛᱚᱵᱮ ᱟᱞᱮ ᱪᱮᱫ ᱛᱮᱞᱮ ᱪᱚᱸᱫᱟᱭᱟ? ᱢᱟ ᱞᱟᱹᱭ ᱢᱮ, ᱟᱞᱮ ᱪᱮᱫ ᱛᱮ ᱫᱟᱠᱟ ᱞᱮ ᱪᱚᱸᱫᱟᱭᱟ? ᱟᱯᱮ ᱫᱚ ᱱᱚᱣᱟ ᱥᱟᱦᱟᱱ ᱥᱟᱠᱟᱢ ᱤᱫᱤ ᱵᱚᱫᱚᱞ ᱛᱮᱫᱚ ᱟᱵᱚ ᱱᱚᱣᱟ ᱢᱳᱫᱤ ᱥᱚᱨᱠᱟᱨ, ᱢᱳᱫᱤ ᱥᱚᱨᱠᱟᱨ ᱯᱩᱨᱟᱹ ᱜᱮᱥ ᱮ ᱮᱢ ᱟᱠᱟᱫ ᱵᱚᱱᱟ᱾ ᱟᱢ ᱵᱟᱵᱟᱭ ᱯᱮᱨᱮᱡᱮᱜᱼᱟ, ᱟᱢ ᱵᱟᱵᱟᱭ ᱯᱮᱨᱮᱡᱮᱜᱼᱟ, ᱵᱟᱝᱟ, ᱟᱢ ᱵᱟᱵᱟᱭ ᱯᱮᱨᱮᱡᱮᱜᱼᱟ᱾ ᱜᱮᱥ ᱮ ᱯᱮᱨᱮᱡ ᱟᱞᱮ ᱠᱟᱱᱟᱭ, 1000 ᱴᱟᱠᱟ ᱮᱢᱚᱜ ᱢᱮ, ᱜᱮᱥ ᱥᱟᱢᱵᱟᱣ ᱢᱮ, ᱟᱨ ᱚᱸᱰᱮ ᱫᱟᱠᱟ ᱪᱚᱸᱫᱟᱭ ᱢᱮ, ᱦᱟᱺᱰᱤ ᱵᱚᱰᱚᱡ ᱢᱮ, ᱟᱨ ᱯᱟᱨᱟᱵᱽ ᱨᱮᱫᱚ ᱦᱟᱸᱜ ᱮ ᱦᱤᱞᱤ, ᱦᱟᱺᱰᱤ ᱧᱟᱢᱚᱜᱼᱟ ᱥᱮ ᱵᱟᱝᱟ, ᱦᱟᱺᱰᱤ ᱧᱟᱢᱚᱜᱼᱟ ᱥᱮ ᱵᱟᱝᱟ? ᱮᱱᱟ ᱪᱮᱫ ᱵᱤᱱ ᱠᱚᱭᱚᱜ ᱠᱟᱜᱼᱟ? ᱱᱩᱭ ᱫᱚ ᱢᱟ ᱥᱟᱵᱮ ᱵᱤᱱ᱾ ᱦᱟᱯᱮ, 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 ᱦᱟᱯᱮ᱾ ᱛᱟᱯᱟᱢ ᱩᱛᱟᱹᱨᱚᱜᱼᱟ ᱵᱚᱱ᱾ ᱛᱟᱯᱟᱢᱮᱢ ᱛᱟᱯᱟᱢ ᱜᱮᱭᱟ᱾ ᱟᱫᱚ ᱤᱧ ᱦᱚᱸ ᱟᱹᱰᱤ ᱢᱮᱱ ᱡᱤᱱᱤᱥ ᱜᱤᱧ ᱩᱠᱩ ᱟᱠᱟᱫ, ᱤᱧ ᱫᱚ ᱟᱞᱚᱵᱮᱱ ᱵᱷᱮᱡᱟᱭᱤᱧᱟ᱾ ᱪᱮᱫ? ᱮᱱᱟ ᱪᱮᱫ? ᱩᱠᱩ ᱟᱠᱟᱫ ᱤᱧ ᱫᱚ᱾ ᱵᱟᱹᱠᱷᱤᱧ ᱩᱠᱩ ᱟᱠᱟᱫ᱾ ᱦᱮᱸ, ᱦᱮᱸ, ᱪᱮᱫ ᱮᱢ ᱩᱠᱩ ᱟᱠᱟᱫ? ᱪᱮᱫ ᱮᱢ ᱩᱠᱩ ᱟᱠᱟᱫ? ᱵᱟᱝᱟ, ᱪᱮᱫ ᱦᱚᱸ ᱵᱟᱝᱟ᱾ ᱴᱷᱤᱠ ᱚᱠᱛᱚ ᱨᱮ ᱦᱳᱭ ᱱᱟ᱾ ᱪᱮᱫ, ᱪᱮᱫ, ᱪᱮᱫ ᱩᱠᱩ ᱟᱠᱟᱫ? ᱴᱷᱤᱠ ᱚᱠᱛᱚ ᱨᱮ ᱦᱟᱸᱜ ᱚᱱᱟ ᱚᱰᱚᱠ ᱛᱮ ᱢᱟᱜ ᱟᱭ ᱢᱮ᱾ ᱦᱳᱭ ᱱᱟ᱾ ᱦᱮᱸ᱾ ᱚᱠᱟᱨᱮᱧ ᱢᱟᱜᱮ? ᱚᱠᱟᱨᱮ? ᱢᱟᱜ ᱟᱭ ᱢᱮ ᱡᱟᱸᱜᱟ ᱛᱟᱱᱟᱜ ᱨᱮ᱾ ᱚᱱᱟ ᱦᱚᱴᱚᱜ ᱨᱮ ᱢᱟᱜ ᱛᱮᱫᱚ ᱠᱚ ᱡᱤᱦᱚᱞ ᱵᱚᱱᱟ᱾ ᱡᱟᱸᱜᱟ ᱛᱟᱱᱟᱜ ᱨᱮ ᱢᱟᱜ ᱟᱭ ᱢᱮ᱾ ᱚᱱᱟ ᱫᱚ ᱟᱡ ᱛᱮᱜᱮ ᱫᱚᱦᱚ ᱠᱟᱜ ᱢᱮ, ᱦᱳᱭ᱾ ᱤᱧ ᱠᱟᱹᱴᱤᱡ ᱫᱟᱲᱮᱧ ᱩᱰᱩᱠᱮᱜᱼᱟ, ᱦᱮᱸ? ᱦᱮᱸ, ᱢᱟ᱾ ᱟᱹᱵᱤᱱ ᱨᱚᱯᱚᱲ ᱦᱟᱛᱟᱲᱚᱜ ᱵᱤᱱ᱾ ᱦᱮᱸ, ᱢᱟ, ᱢᱟ᱾ No, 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 no. ᱮᱱᱟ ᱢᱟ, ᱮᱱᱟ ᱪᱮᱫ ᱮ ᱪᱤᱠᱟᱹᱭᱮᱫ ᱨᱮ? ᱮᱱᱟ ᱫᱟᱞᱮ ᱞᱮᱠᱟᱫ ᱫᱚ ᱱᱩᱭ᱾ ᱮ ᱫᱟᱹᱭ, ᱮ ᱫᱟᱹᱭ᱾ ᱦᱮᱸ? ᱢᱟ, ᱪᱮᱫ ᱪᱤᱠᱟᱹ ᱛᱟᱵᱮᱨ ᱵᱟᱲᱟᱜ ᱠᱟᱱᱟ, ᱛᱟᱵᱮᱨ ᱵᱟᱲᱟᱜ ᱠᱟᱱᱟ, ᱟᱢ ᱵᱟᱜ ᱵᱟᱲᱟᱜ ᱠᱟᱱᱟ? ᱪᱮᱫᱟᱜ ᱤᱧ ᱛᱟᱵᱮᱨ ᱵᱟᱲᱟᱜ ᱠᱟᱱᱟ? ᱟᱢ ᱢᱟᱢ ᱞᱟᱹᱭ ᱦᱚᱴᱚᱣᱟᱫ ᱞᱤᱧᱟ, ᱦᱟᱯᱮ ᱟᱹᱵᱤᱱ ᱨᱚᱯᱚᱲ ᱦᱟᱛᱟᱲᱚᱜ ᱵᱤᱱ᱾ ᱨᱚᱯᱚᱲ ᱦᱟᱛᱟᱲᱚᱜ ᱵᱤᱱ, ᱮᱱᱟ ᱫᱟᱲᱮᱧ ᱩᱰᱩᱠᱮᱫ ᱫᱚ᱾ ᱚᱱᱠᱟ ᱠᱚ ᱚᱢᱵᱟᱜ ᱵᱟᱲᱟᱜ ᱤᱧ ᱧᱮᱞ ᱠᱟᱜ ᱠᱚᱣᱟ᱾ ᱚᱠᱟ ᱨᱮᱱᱟᱢ ᱧᱮᱞ ᱠᱮᱫ ᱠᱚᱣᱟ? ᱤᱨᱤᱞᱤᱧ ᱠᱚᱲᱟ᱾ ᱦᱮᱸ, ᱡᱟᱱᱟ᱾ ᱤᱨᱤᱞᱤᱧ ᱠᱚᱲᱟ ᱥᱮᱛᱟᱜ ᱨᱮ ᱫᱤᱱ ᱜᱮ ᱱᱚᱝᱠᱟᱜᱼᱟᱭ, ᱟᱫᱚᱭ ᱫᱟᱲᱮᱜᱼᱟᱭ ᱥᱚᱠᱛᱚ᱾ ᱚᱦᱚ᱾ ᱫᱷᱤᱨᱤ ᱠᱚᱭ ᱛᱩᱞᱟᱭ, ᱚᱱᱟ ᱠᱷᱟᱹᱛᱤᱨ ᱤᱧ ᱦᱚᱸ᱾ ᱛᱚᱵᱮ ᱟᱞᱟᱝ ᱦᱚᱸᱞᱟᱝ ᱚᱱᱠᱟ ᱞᱮᱱ ᱜᱮ᱾ ᱤᱧ ᱫᱚ ᱵᱟᱹᱧ ᱜᱟᱱᱚᱜᱼᱟ᱾ ᱚᱱᱠᱟ ᱫᱚ ᱱᱟ ᱵᱟᱝᱟ᱾ ᱟᱫᱚ? ᱱᱩᱭ ᱫᱚ ᱱᱟᱭ ᱱᱚᱝᱠᱟᱜ ᱠᱟᱱᱟᱭ, ᱱᱚᱝᱠᱟ ᱠᱟᱱᱟ᱾ ᱱᱚᱣᱟ ᱫᱚ ᱪᱮᱫ ᱮᱱᱮᱡᱮᱜᱼᱟ ᱵᱤᱱ ᱥᱮ ᱪᱮᱫ? ᱚᱱᱠᱟ ᱫᱚ ᱱᱟ ᱵᱟᱝᱟ, ᱟᱹᱵᱤᱱ ᱵᱟᱹᱵᱤᱱ ᱵᱟᱲᱟᱭᱟ, ᱵᱟᱹᱵᱤᱱ ᱧᱮᱞ ᱠᱟᱜ ᱠᱚᱣᱟ᱾ ᱟᱯᱮ ᱱᱚᱣᱟ ᱡᱟᱦᱟᱸ ᱡᱟᱦᱟᱸ ᱡᱤᱱᱤᱥ ᱛᱮᱯᱮ ᱢᱟᱜ ᱟᱠᱟᱫ, ᱠᱷᱟᱸᱰᱨᱟᱹ ᱟᱠᱟᱫ ᱯᱮ, ᱵᱩᱰᱤᱭᱟ, ᱵᱟᱝᱠᱤᱭᱟ, ᱫᱟᱹᱣᱞᱤ, ᱪᱟᱹᱴᱤ, ᱡᱟᱦᱟᱸ ᱢᱮᱱᱟᱜᱼᱟ, ᱡᱚᱛᱚ ᱮᱢᱟᱦᱟᱹᱧ ᱯᱮ᱾ ᱡᱚᱛᱚ ᱮᱢᱟᱹᱧ ᱯᱮ, ᱚᱯᱷᱤᱥ ᱨᱤᱧ ᱫᱟᱠᱷᱚᱞᱟ᱾ ᱟᱨ ᱵᱟᱝᱠᱷᱟᱱ ᱟᱯᱮ ᱫᱚ ᱡᱚᱛᱚ ᱦᱚᱲ ᱟᱹᱰᱤ ᱡᱳᱨ ᱡᱤᱦᱚᱞ ᱦᱚᱪᱚ ᱯᱮ᱾ ᱮᱱᱟ, ᱚᱰᱚᱠ ᱢᱮ, ᱚᱰᱚᱠ ᱢᱮ, ᱡᱟᱸᱜᱟ ᱨᱮ ᱢᱟ ᱩᱛᱟᱹᱨ ᱢᱮ, ᱥᱟᱵᱮ ᱢᱮ, ᱥᱟᱵᱮ ᱢᱮ, ᱥᱟᱵᱮ ᱢᱮ, ᱥᱟᱵᱮ ᱢᱮ, ᱥᱟᱵᱮ ᱢᱮ, ᱥᱟᱵᱮ ᱢᱮ᱾ ᱮᱱᱟ ᱢᱟ᱾ ᱚᱠᱟ ᱞᱮᱠᱟᱢ ᱥᱟᱵᱮ ᱠᱟᱱᱟ ᱢᱟᱥᱮ? ᱚᱠᱟ ᱞᱮᱠᱟᱧ ᱥᱟᱵᱮ ᱠᱟᱱᱟ? ᱵᱟᱹᱧ ᱥᱟᱵ ᱧᱟᱢ ᱞᱮᱫᱮᱭᱟ᱾ ᱮᱱᱟ ᱢᱟᱪᱷᱟ, ᱮᱱᱟ ᱟᱢ ᱦᱚᱸ ᱵᱟᱢ ᱢᱟᱜ ᱫᱟᱲᱮᱭᱟᱜ ᱛᱟᱭᱟ ᱡᱟᱸᱜᱟ ᱫᱚ᱾ ᱟᱱᱦᱟᱲ ᱡᱷᱟᱹᱞᱤᱭᱮᱱ ᱛᱤᱧᱟ, ᱱᱚᱜᱼᱚ ᱱᱟ ᱵᱟᱹᱠᱩ, ᱱᱚᱜᱼᱚᱭ ᱵᱟᱹᱠᱩ᱾ ᱮᱱᱟ ᱱᱩᱠᱩ ᱫᱚ ᱚᱠᱟ ᱞᱮᱠᱟ ᱠᱚ ᱵᱷᱟᱹᱵᱤ ᱠᱟᱜ ᱵᱚᱱᱟ ᱱᱟ? ᱦᱳᱭ᱾ ᱮᱱᱟ ᱟᱵᱚ ᱚᱠᱟ ᱞᱮᱠᱟ ᱠᱚ ᱵᱷᱟᱹᱵᱤ ᱠᱟᱜ ᱵᱚᱱᱟ? ᱚᱱᱟ ᱜᱮᱛᱚ᱾ ᱮᱱᱟ ᱟᱵᱚ HG group ᱨᱮ ᱦᱮᱱᱟᱜ ᱵᱚᱱ ᱫᱚ ᱱᱟ᱾ ᱟᱵᱚ ᱫᱚ ᱜᱨᱩᱯ ᱠᱩᱲᱤ ᱠᱟᱱᱟ ᱵᱚᱱ᱾ ᱚᱱᱟ ᱜᱮ᱾ ᱦᱮᱸ? ᱱᱤᱛᱚᱜ ᱡᱩᱫᱤ ᱵᱚᱱ ᱯᱷᱳᱱ ᱟᱠᱚᱣᱟ ᱥᱮ, ᱡᱚᱛᱚ ᱜᱨᱩᱯ ᱠᱩᱲᱤ ᱠᱚ ᱥᱮᱴᱮᱨᱚᱜᱼᱟ᱾ ᱠᱷᱟᱹᱞᱤ ᱟᱯᱮ ᱜᱮ, ᱠᱷᱟᱹᱞᱤ ᱟᱯᱮ ᱜᱮ᱾ ᱟᱫᱚ ᱠᱩᱲᱤ ᱫᱟᱲᱮ ᱠᱚᱫᱚ ᱠᱚᱢ ᱫᱚ ᱵᱟᱠᱚ ᱴᱷᱤᱠᱟᱹᱭᱮᱜᱼᱟ᱾ ᱮᱱᱟ ᱠᱩᱲᱤ ᱟᱵᱚ ᱡᱩᱫᱤ ᱢᱤᱫ ᱫᱷᱟᱣ ᱵᱚᱱ ᱨᱟᱹᱜᱤᱜᱼᱟ ᱥᱮ, ᱟᱹᱰᱤ ᱠᱚ ᱯᱚᱥᱲᱟ ᱟᱠᱟᱫ ᱵᱚᱱᱟ᱾ ᱯᱚᱥᱲᱟᱭᱮᱫ ᱵᱚᱱᱟ ᱠᱚ᱾ ᱟᱹᱛᱩ ᱵᱟᱹᱦᱩ ᱠᱩᱲᱤ ᱵᱟᱠᱚ ᱴᱷᱤᱠᱟᱹ ᱠᱟᱜ ᱠᱚᱣᱟ, ᱛᱤᱱᱟᱹᱜ ᱠᱚ ᱵᱚᱛᱚᱨᱟᱱᱟ ᱢᱮᱱᱛᱮ᱾ ᱵᱟᱠᱚ ᱴᱷᱤᱠᱟᱹ ᱠᱚ ᱵᱟᱹᱜᱤ ᱠᱟᱜ ᱦᱟᱱᱛᱮ ᱛᱟᱢ ᱢᱟ᱾ ᱪᱟᱯᱟᱫ ᱜᱤᱰᱤ᱾ ᱮᱱᱟ ᱢᱟ ᱵᱚᱱ ᱫᱤᱯᱤᱞ ᱞᱮᱜᱮ ᱱᱟ᱾ ᱦᱮᱸ? ᱫᱤᱯᱤᱞ ᱞᱮᱜᱮ ᱱᱟ ᱵᱚᱱ ᱪᱟᱞᱟᱜᱼᱟ᱾ ᱤᱧᱟᱹᱜ ᱥᱟᱦᱟᱱ ᱫᱚ ᱱᱟ ᱚᱠᱟᱱᱟ? ᱮᱱᱟ ᱤᱧᱟᱹᱜ ᱥᱟᱦᱟᱱ ᱦᱤᱲᱤᱧ ᱠᱮᱜᱼᱟ᱾ ᱠᱷᱟᱹᱞᱤ ᱠᱷᱟᱹᱞᱤ ᱛᱮ ᱱᱟ ᱨᱟᱹᱜᱤ ᱦᱚᱪᱚ ᱠᱮᱫ ᱢᱮᱥᱟ ᱟᱠᱟᱫ ᱛᱟᱦᱮᱸ, ᱤᱧ ᱫᱚ ᱠᱷᱟᱹᱞᱤ ᱨᱚᱦᱚᱲᱟᱜ᱾ ᱫᱮᱱᱟ, ᱫᱮᱱᱟ, ᱫᱮ᱾ ᱢᱟ ᱫᱟᱹᱭ, ᱫᱤᱯᱤᱞᱟᱹᱧ ᱢᱮ᱾ ᱠᱷᱟᱹᱞᱤ ᱮᱫᱽᱨᱮ ᱜᱮ ᱵᱟᱢ ᱵᱩᱡᱷᱟᱹᱣᱟ, ᱨᱟᱹᱜᱤ ᱜᱮ ᱵᱟᱢ ᱵᱩᱡᱷᱟᱹᱣᱟ᱾ ᱦᱟᱱᱮ᱾ ᱟᱫᱚ ᱟᱢ ᱫᱚ ᱱᱟ ᱪᱮᱫ ᱮᱢ ᱠᱚᱭᱚᱜ ᱠᱟᱜᱼᱟ? ᱫᱤᱯᱤᱞ ᱡᱚᱝᱟᱜ ᱢᱮ᱾ ᱨᱟᱹᱜᱤ ᱦᱚᱪᱚᱧ ᱠᱟᱱᱟᱢ ᱦᱟᱸᱜ ᱤᱧ᱾ ᱠᱩᱲᱤ ᱪᱤᱱᱛᱟᱧ ᱵᱩᱡᱷᱟᱹᱣᱮᱫᱼᱟ᱾ Oh no! ᱦᱚᱪᱚᱧ ᱠᱟᱱᱟ᱾ ᱮᱱᱟ ᱮᱠᱮᱱ ᱦᱟᱹᱰᱩᱢ ᱛᱟᱢ ᱫᱚ᱾ ᱮᱱᱟ ᱮᱠᱮᱱ ᱵᱚᱦᱚᱜ ᱨᱮ ᱵᱟ᱾ ᱮᱱᱟ ᱯᱩᱞᱤᱥ ᱠᱚᱭ ᱦᱚᱦᱚ ᱟᱠᱚᱣᱟᱭ, ᱞᱚᱜᱚᱱᱚᱜ ᱵᱤᱱ ᱥᱮ᱾ Oh no! ᱚᱱᱟ ᱫᱚ ᱴᱮᱸᱰᱟᱨ ᱡᱚᱝᱟᱜ ᱛᱮ ᱮᱢᱟᱱ ᱦᱟᱹᱰᱩᱢ ᱠᱚᱢ ᱵᱩᱡᱩᱨᱮᱫ ᱛᱟᱢ ᱫᱚ ᱟᱢ ᱦᱚᱸ᱾ ᱪᱮᱫ ᱞᱮᱠᱟᱭ ᱫᱤᱯᱤᱞ ᱟᱹᱫᱤᱧᱟ ᱢᱟᱥᱮ ᱢᱟ᱾ ᱟᱨᱟᱜ ᱜᱮ ᱫᱤᱯᱤᱞ ᱟᱹᱫᱤᱧᱟ᱾ ᱛᱟᱺᱜᱤ ᱛᱟᱨᱟᱧ ᱵᱤᱱ ᱢᱟ ᱠᱤᱱ ᱫᱚ ᱡᱤᱭᱟᱹ ᱫᱤᱜᱟᱱ ᱠᱤᱱ ᱫᱚ᱾